ᱯᱷᱤᱯᱛᱷ ᱥᱤᱰᱩᱞ ᱮᱨᱤᱭᱟ ᱨᱮ ᱡᱟᱦᱟᱸ ᱛᱤᱱ ᱵᱮᱲᱟ ᱠᱟᱛᱷᱟ ᱵᱚ ᱞᱟᱹᱭᱟ, ᱱᱚᱣᱟ ᱩᱢᱤᱭᱟᱹ ᱫᱟᱜ ᱨᱮᱱᱟᱜ ᱟᱹᱛᱩ ᱨᱮᱱᱟᱜ ᱠᱟᱛᱷᱟ, ᱱᱚᱰᱮ 98% ᱥᱟᱱᱛᱟᱲ ᱢᱮᱱᱟᱜ ᱠᱚᱣᱟ ᱟᱨ ᱮᱴᱟᱜ ᱜᱟᱛᱟᱠ ᱦᱚᱲ ᱢᱟᱛᱨᱚ 2% ᱢᱮᱱᱟᱜ ᱠᱚᱣᱟ᱾ ᱢᱮᱱᱠᱷᱟᱱ ᱱᱚᱣᱟ ᱯᱷᱤᱯᱛᱷ ᱥᱤᱰᱩᱞ ᱮᱨᱤᱭᱟ ᱨᱮ ᱛᱮᱦᱮᱧ ᱱᱚᱣᱟ ᱡᱟᱦᱟᱸ ᱞᱮᱠᱟ ᱱᱚᱣᱟ ᱡᱷᱟᱱᱰᱟ ᱵᱚᱱ ᱧᱮᱞᱮᱜᱼᱟ, ᱠᱮᱢᱮᱨᱟ ᱱᱚᱣᱟ ᱡᱷᱟᱱᱰᱟ ᱠᱟᱹᱴᱤᱡ ᱵᱤᱱ ᱩᱴᱷᱟᱹᱣᱟ, ᱱᱚᱣᱟ ᱥᱩᱨ ᱛᱮᱵᱤᱱ ᱦᱤᱡᱩᱜᱼᱟ᱾ ᱱᱚᱣᱟ ᱡᱷᱟᱱᱰᱟ ᱡᱟᱦᱟᱸ ᱵᱚᱱ ᱧᱮᱞᱮᱜᱼᱟ, ᱱᱚᱣᱟ ᱯᱷᱤᱯᱛᱷ ᱥᱤᱰᱩᱞ ᱮᱨᱤᱭᱟ ᱨᱮ ᱱᱚᱰᱮ ᱢᱤᱫᱴᱤᱡ ᱦᱚᱱᱩᱢᱟᱱ ᱢᱚᱱᱫᱤᱨ ᱠᱚ ᱛᱮᱭᱟᱨᱮᱜᱼᱟ᱾ ᱱᱩᱠᱩ ᱟᱹᱫᱤᱵᱟᱹᱥᱤ ᱜᱟᱛᱟᱠ ᱨᱮᱱ ᱡᱟᱦᱟᱸ ᱛᱤᱱᱟᱹᱜ ᱱᱚᱰᱮ ᱢᱮᱱᱟᱜ ᱠᱚᱣᱟ, ᱩᱱᱠᱩ ᱡᱷᱚᱛᱚ ᱠᱚ ᱫᱷᱚᱨᱢᱟᱱᱛᱤᱠᱚᱨᱚᱱ ᱠᱚᱣᱟ᱾ ᱡᱟᱦᱟᱸ ᱞᱮᱠᱟ ᱱᱚᱰᱮ ᱫᱚ ᱱᱚᱣᱟ ᱢᱤᱫᱴᱤᱡ, ᱡᱟᱦᱟᱸ ᱞᱮᱠᱟ ᱱᱚᱣᱟ ᱫᱚ 10 ᱥᱟᱞ ᱢᱟᱲᱟᱝ ᱨᱮᱱᱟᱜ ᱠᱟᱛᱷᱟ, 10 ᱥᱟᱞ ᱢᱟᱲᱟᱝ ᱨᱮᱱᱟᱜ ᱱᱚᱣᱟ ᱱᱚᱰᱮ ᱫᱚ ᱵᱚᱸᱜᱟ ᱵᱩᱨᱩ ᱠᱚ ᱦᱩᱭ ᱞᱮᱱ ᱛᱟᱦᱮᱸᱫ᱾ ᱟᱨ ᱤᱱᱟᱹ ᱯᱚᱨᱮ ᱱᱩᱠᱩ ᱟᱹᱫᱤᱵᱟᱹᱥᱤ ᱠᱚᱠᱚ ᱵᱤᱨᱩᱫᱷ ᱞᱮᱫ ᱛᱟᱦᱮᱸᱫ᱾ ᱩᱱᱠᱩ ᱵᱤᱨᱩᱫᱷ ᱠᱟᱛᱮᱫ ᱵᱚᱱᱫ ᱞᱮᱱ ᱛᱟᱦᱮᱸᱫ᱾ ᱢᱮᱱᱠᱷᱟᱱ ᱱᱚᱣᱟ ᱪᱟᱞᱟᱣᱮᱱ ᱨᱟᱢ ᱱᱚᱵᱚᱢᱤ ᱦᱤᱞᱳᱜ, ᱡᱟᱦᱟᱸ ᱫᱚ 31/3/2023 ᱦᱤᱞᱳᱜ ᱟᱨᱚ ᱱᱚᱣᱟ ᱟᱨᱚ ᱫᱩᱥᱨᱟᱹ ᱠᱟᱭᱛᱮ ᱵᱚᱸᱜᱟ ᱵᱩᱨᱩ ᱧᱮᱞ ᱧᱟᱢ ᱞᱮᱱ ᱛᱟᱦᱮᱸᱫ᱾ ᱟᱨ ᱱᱚᱣᱟ ᱡᱟᱦᱟᱸ ᱞᱮᱠᱟ ᱡᱷᱟᱱᱰᱟ ᱵᱚᱱ ᱧᱮᱞᱮᱜᱼᱟ, ᱡᱟᱦᱟᱸ ᱞᱮᱠᱟ ᱡᱷᱟᱱᱰᱟ, ᱠᱮᱢᱮᱨᱟ ᱨᱮᱱᱟᱜ ᱡᱷᱟᱱᱰᱟ ᱵᱤᱱ ᱫᱮᱠᱷᱟᱣᱟ, ᱡᱟᱦᱟᱸ ᱞᱮᱠᱟ ᱡᱷᱟᱱᱰᱟ ᱵᱚᱱ ᱧᱮᱞᱮᱜᱼᱟ, ᱟᱨ ᱱᱚᱣᱟ ᱢᱟᱫ ᱯᱩᱨᱟᱹ ᱨᱤᱛᱟᱹ ᱜᱮ ᱧᱮᱞᱚᱜ ᱠᱟᱱᱟ᱾ ᱱᱚᱣᱟ ᱠᱚ ᱠᱷᱟᱹᱛᱤᱨ ᱱᱤᱛᱚᱜ ᱱᱚᱰᱮ ᱟᱹᱰᱤ ᱠᱚ ᱨᱟᱸᱜᱟᱣ ᱠᱟᱱᱟ ᱱᱚᱣᱟ ᱩᱢᱤᱨᱫᱟ ᱟᱹᱛᱩ ᱨᱮ᱾ ᱢᱮᱱᱠᱷᱟᱱ ᱱᱚᱣᱟ ᱦᱚᱸ ᱵᱟᱰᱟᱭ ᱧᱟᱢ ᱟᱠᱟᱱᱟ, ᱱᱚᱣᱟ ᱛᱤᱱ ᱵᱮᱲᱟ ᱠᱚ ᱠᱚᱨᱟᱣ ᱠᱮᱜᱼᱟ, ᱛᱚ ᱱᱚᱰᱮᱱ ᱠᱚ ᱢᱟᱹᱡᱷᱤ ᱵᱟᱵᱟ ᱥᱮ ᱡᱟᱦᱟᱸᱭ ᱯᱮᱥᱟ ᱜᱨᱟᱢ ᱥᱚᱵᱷᱟ ᱨᱮᱱ ᱡᱟᱦᱟᱸᱭ ᱥᱩᱛᱨᱮᱛ ᱠᱚ ᱢᱮᱱᱟᱜ ᱠᱚᱣᱟ ᱟᱨ ᱯᱨᱮᱥᱤᱰᱮᱱᱴ ᱠᱚ ᱢᱮᱱᱟᱜ ᱠᱚᱣᱟ, ᱩᱱᱠᱩ ᱦᱚᱸ ᱵᱟᱝ ᱠᱚ ᱠᱩᱞᱤ ᱟᱠᱟᱫ ᱠᱚᱣᱟ᱾ ᱛᱚ ᱩᱱᱠᱩ ᱵᱟᱝ ᱠᱩᱞᱤ ᱠᱟᱛᱮ ᱜᱮ ᱱᱚᱣᱟ ᱠᱚᱠᱚ ᱠᱚᱨᱟᱣ ᱠᱟᱜᱼᱟ᱾ ᱟᱨ ᱱᱚᱣᱟ ᱩᱢᱤᱨᱫᱟ ᱟᱹᱛᱩ ᱨᱮ ᱱᱤᱛᱚᱜ ᱱᱚᱣᱟ ᱥᱮᱸᱜᱮᱞ ᱡᱩᱞᱩᱜ ᱠᱟᱱ ᱞᱮᱠᱟ ᱦᱚᱸ ᱠᱟᱛᱷᱟ ᱞᱟᱹᱭ ᱜᱚᱫᱚᱜᱼᱟ, ᱡᱟᱦᱟᱸ ᱞᱮᱠᱟ ᱱᱚᱰᱮ ᱠᱚ ᱦᱚᱲ ᱠᱚ ᱛᱟᱛᱟᱣ ᱪᱟᱵᱟ ᱟᱠᱟᱱᱟ ᱱᱚᱣᱟ ᱵᱤᱨᱩᱫᱽ ᱨᱮ᱾ ᱱᱚᱰᱮ ᱤᱧ ᱥᱟᱞᱟᱜ ᱛᱮ ᱱᱚᱰᱮ ᱢᱮᱱᱟᱜ ᱠᱤᱱᱟ, ᱡᱟᱦᱟᱸ ᱫᱚ ᱱᱚᱰᱮ ᱠᱤᱱ ᱢᱟᱹᱡᱷᱤ ᱵᱟᱵᱟ ᱢᱮᱱᱟᱜ ᱠᱤᱱᱟ, ᱩᱱᱠᱤᱱ ᱢᱟᱹᱡᱷᱤ ᱵᱟᱵᱟ ᱵᱚᱱ ᱠᱩᱞᱤ ᱠᱤᱱᱟ᱾ ᱢᱟᱹᱡᱷᱤ ᱵᱟᱵᱟ, ᱛᱚ ᱟᱹᱵᱤᱱ ᱵᱤᱱ ᱞᱟᱹᱭᱟ ᱡᱟᱦᱟᱸ ᱞᱮᱠᱟ ᱱᱚᱰᱮ ᱦᱩᱭᱩᱜ ᱠᱟᱱᱟ, ᱡᱟᱦᱟᱸ ᱞᱮᱠᱟ ᱱᱚᱣᱟ ᱱᱟᱦᱟᱜ, ᱡᱟᱦᱟᱸ ᱞᱮᱠᱟ ᱱᱚᱰᱮ ᱦᱩᱭᱮᱱᱟ, ᱛᱚ ᱟᱹᱵᱤᱱ ᱢᱤᱫᱴᱤᱡ ᱢᱟᱹᱡᱷᱤ ᱠᱟᱱᱟ ᱵᱤᱱ ᱱᱚᱣᱟ ᱴᱚᱞᱟ ᱨᱤᱱᱤᱡ, ᱟᱹᱵᱤᱱ ᱠᱚ ᱠᱩᱞᱤ ᱞᱮᱫ ᱵᱤᱱᱟ ᱥᱮ ᱵᱟᱝ? ᱠᱮᱢᱮᱨᱟ ᱵᱤᱱ ᱦᱤᱡᱩᱜᱼᱟ ᱱᱚᱣᱟ ᱥᱩᱨ ᱨᱮ᱾ ᱵᱟᱝᱟ, ᱵᱟᱠᱚ᱾ ᱟᱹᱵᱤᱱᱟᱜ ᱧᱩᱛᱩᱢ ᱠᱟᱹᱴᱤᱡ ᱵᱤᱱ ᱞᱟᱹᱭᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱢ ᱢᱩᱨᱢᱩ᱾ ᱪᱮᱫ ᱟᱹᱛᱩ ᱠᱟᱱ ᱛᱟᱵᱮᱱᱟ? ᱟᱞᱮ ᱫᱚ ᱱᱚᱣᱟ ᱫᱚ ᱩᱢᱤᱨᱫᱟ ᱟᱹᱛᱩ ᱨᱤᱱᱤᱡ ᱢᱟᱹᱡᱷᱤ ᱵᱟᱵᱟ ᱠᱟᱱᱟ᱾ ᱟᱞᱮ ᱱᱚᱰᱮ ᱥᱟᱱᱛᱟᱲ ᱠᱚᱞᱮ ᱦᱩᱭᱩᱜ ᱠᱟᱱᱟ 100 ᱮᱵᱚᱵ᱾ 100 ᱮᱵᱚᱵ ᱢᱮᱱᱟᱜ ᱯᱮᱭᱟ᱾ ᱛᱚ ᱱᱚᱰᱮ ᱱᱚᱣᱟ ᱢᱤᱫᱴᱤᱡ ᱠᱚ ᱡᱷᱟᱱᱰᱟ ᱠᱚ ᱵᱤᱫ ᱠᱮᱜᱼᱟ, ᱛᱚ ᱱᱤᱭᱟᱹ ᱫᱷᱟᱣ ᱚᱱᱟ ᱵᱚᱱᱫ ᱞᱮᱱ ᱛᱟᱦᱮᱸᱫ, ᱛᱚ ᱟᱹᱵᱤᱱ ᱠᱚ ᱡᱚᱲᱟᱣ ᱵᱤᱱ ᱛᱟᱦᱮᱸᱫ ᱠᱤ? ᱵᱟᱝᱟ, ᱱᱚᱣᱟ ᱫᱚ ᱚᱠᱚᱭ ᱦᱚᱸ ᱵᱟᱠᱚ ᱡᱚᱲᱟᱣ ᱟᱠᱟᱫ ᱞᱤᱧᱟ ᱟᱹᱞᱤᱧ᱾ ᱪᱮᱫᱟᱜ ᱵᱟᱠᱚ ᱡᱚᱲᱟᱣᱮᱫ ᱵᱤᱱᱟ? ᱚᱱᱟ ᱫᱚ ᱦᱟᱸᱜ ᱵᱟᱹᱞᱤᱧ ᱞᱟᱹᱭ ᱫᱟᱲᱮᱭᱟᱜᱼᱟ᱾ ᱟᱫᱚ ᱛᱚ ᱱᱚᱰᱮ ᱪᱮᱫ ᱠᱷᱟᱹᱛᱤᱨ ᱵᱟᱠᱚ ᱡᱚᱲᱟᱣ ᱟᱠᱟᱫ ᱞᱤᱧᱟ, ᱡᱷᱚᱛᱚ ᱠᱟᱹᱢᱤ ᱨᱮᱜᱮ ᱦᱟᱸᱜ ᱟᱹᱞᱤᱧ ᱠᱚ ᱡᱚᱲᱟᱣ ᱠᱟᱛᱮ ᱜᱮ ᱦᱟᱸᱜ ᱟᱹᱞᱤᱧ ᱯᱚᱨᱟᱢᱚᱨᱥᱚ ᱛᱮᱜᱮ ᱦᱟᱸᱜ ᱡᱷᱚᱛᱚᱣᱟᱜ ᱠᱟᱹᱢᱤ ᱦᱩᱭᱩᱜ ᱠᱟᱱᱟ ᱟᱹᱛᱩ ᱨᱮ, ᱜᱚᱨᱟᱢ ᱨᱮ᱾ ᱢᱮᱱᱠᱷᱟᱱ ᱱᱚᱣᱟ ᱠᱟᱹᱢᱤ ᱫᱚ ᱦᱟᱸᱜ ᱚᱠᱚᱭ ᱦᱚᱸ ᱵᱟᱠᱚ ᱞᱟᱹᱭ ᱟᱠᱟᱫ ᱞᱤᱧᱟ᱾ ᱱᱚᱰᱮ ᱠᱷᱚᱱᱟᱜ ᱵᱤᱥᱮᱥ ᱥᱩᱛᱨᱚ ᱠᱷᱚᱱ ᱱᱚᱣᱟ ᱵᱟᱲᱟᱭᱚᱜ ᱠᱟᱱᱟ, ᱱᱩᱠᱩ ᱟᱹᱫᱤᱵᱟᱹᱥᱤ ᱠᱚ ᱪᱮᱫ ᱞᱮᱠᱟ ᱛᱮᱠᱚ RSS ᱨᱮᱱ ᱡᱟᱦᱟᱸ ᱛᱤᱱᱟᱹᱜ ᱫᱚᱞᱟᱞ ᱦᱮᱡ ᱠᱟᱛᱮ ᱱᱩᱠᱩ ᱠᱚ ᱦᱤᱱᱫᱩ ᱠᱚᱨᱚᱱ ᱠᱚᱣᱟ, ᱚᱱᱟ ᱨᱮᱱᱟᱜ ᱢᱤᱫᱴᱤᱡ ᱱᱚᱰᱮ ᱵᱤᱥᱮᱥ ᱥᱩᱛᱨᱚ ᱧᱮᱞᱚᱜ ᱠᱟᱱᱟ᱾ ᱡᱟᱦᱟᱸ ᱛᱤᱱᱟᱹᱜ ᱠᱟᱛᱷᱟ ᱵᱚᱱ ᱞᱟᱹᱭᱟ, ᱴᱚᱞᱟ ᱛᱮ ᱢᱤᱫᱴᱤᱡ ᱡᱟᱦᱟᱸᱭ ᱦᱤᱡᱩᱜᱼᱟ, ᱢᱮᱱᱠᱷᱟᱱ ᱢᱟᱹᱡᱷᱤ ᱵᱟᱵᱟ ᱠᱚ ᱵᱟᱲᱟᱭ ᱦᱚᱪᱚᱭᱟ, ᱢᱮᱱᱠᱷᱟᱱ ᱢᱟᱹᱡᱷᱤ ᱵᱟᱵᱟ ᱱᱚᱰᱮ ᱵᱟᱝ ᱵᱟᱲᱟᱭ ᱠᱟᱛᱮ ᱱᱚᱣᱟ ᱢᱤᱫᱴᱤᱡ ᱟᱹᱰᱤ ᱢᱟᱨᱟᱝ ᱱᱚᱰᱮ ᱠᱚ ᱚᱯᱨᱟᱫᱷ ᱠᱚ ᱠᱟᱹᱢᱤ ᱟᱠᱟᱫ ᱞᱮᱠᱟ ᱵᱩᱡᱷᱟᱹᱣ ᱮᱫᱟ᱾ ᱪᱮᱫ ᱵᱤᱱ ᱞᱟᱹᱭᱟ? ᱚᱱᱟ ᱫᱚ ᱟᱹᱰᱤ ᱫᱩᱠ ᱜᱮᱞᱤᱧ ᱵᱩᱡᱷᱟᱹᱣᱮᱫᱼᱟ, ᱟᱹᱰᱤ ᱠᱷᱟᱨᱟᱯ ᱜᱮᱞᱤᱧ ᱵᱩᱡᱷᱟᱹᱣᱮᱫᱼᱟ᱾ ᱟᱨ ᱱᱚᱝᱠᱟᱱ ᱡᱤᱱᱤᱥ ᱠᱚ ᱱᱚᱣᱟ ᱵᱟᱝ ᱵᱩᱡᱷᱟᱹᱣ ᱠᱟᱛᱮ ᱦᱚᱸ ᱠᱚ ᱠᱟᱹᱢᱤ ᱠᱟᱜᱼᱟ ᱠᱚ, ᱡᱩᱫᱤ ᱴᱷᱤᱠ ᱡᱤᱱᱤᱥ ᱠᱷᱟᱱ ᱫᱚ ᱨᱟᱹᱥᱠᱟᱹ ᱜᱮᱞᱤᱧ ᱵᱩᱡᱷᱟᱹᱣ ᱠᱮᱭᱟ᱾ ᱱᱚᱣᱟ ᱱᱚᱝᱠᱟᱱ ᱠᱟᱱᱟ, ᱟᱯᱱᱟᱨᱟᱜ ᱥᱟᱱᱛᱟᱲᱟᱜ ᱪᱮᱫ ᱦᱚᱸ ᱵᱟᱝ ᱠᱟᱱᱟ, ᱱᱚᱣᱟ ᱟᱯᱱᱟᱨ ᱵᱚᱸᱜᱟ ᱵᱩᱨᱩ ᱵᱟᱝ ᱠᱟᱱᱟ, ᱚᱱᱠᱟᱱ ᱵᱚᱸᱜᱟ ᱵᱩᱨᱩ ᱟᱹᱜᱩ ᱠᱟᱛᱮ ᱱᱚᱰᱮ ᱠᱚ ᱛᱷᱟᱯᱚᱱᱮᱫ ᱠᱚᱣᱟ ᱠᱚ, ᱥᱟᱢᱵᱟᱣᱮᱫ ᱠᱚᱣᱟ ᱠᱚ᱾ ᱟᱯᱮᱭᱟᱜ ᱡᱟᱦᱮᱨ ᱜᱟᱲ ᱵᱟᱹᱪᱩᱜ ᱟᱹᱱᱤᱡ? ᱢᱮᱱᱟᱜ ᱟᱠᱟᱫᱼᱟ᱾ ᱡᱟᱦᱮᱨ ᱜᱟᱲ ᱢᱮᱱᱟᱜ ᱠᱷᱟᱱ ᱫᱚ ᱱᱚᱣᱟ ᱫᱚ ᱪᱮᱫ ᱞᱟᱹᱠᱛᱤ ᱠᱟᱱᱟ? ᱪᱮᱫ ᱞᱮᱠᱟᱱ ᱠᱷᱤᱛᱤ ᱨᱮᱯᱮ ᱧᱩᱨᱩᱜᱼᱟ? ᱚᱱᱟ ᱜᱮᱛᱚ ᱟᱹᱞᱤᱧ ᱦᱚᱸ ᱟᱹᱰᱤ ᱪᱤᱱᱛᱟᱹ ᱨᱮ ᱢᱮᱱᱟᱜ ᱟᱠᱟᱫ ᱞᱤᱧᱟᱹ᱾ ᱟᱹᱰᱤ ᱟᱹᱲᱤᱥ ᱜᱮ ᱢᱚᱱᱮ ᱦᱚᱸ ᱫᱩᱠ ᱞᱤᱧ ᱵᱩᱡᱷᱟᱹᱣᱮᱫᱼᱟ᱾ ᱡᱟᱦᱟᱸ ᱞᱮᱠᱟ ᱱᱚᱣᱟ ᱵᱚᱱ ᱞᱟᱹᱭ ᱠᱮᱫᱟ, ᱯᱩᱨᱟᱹ ᱫᱷᱚᱨᱢᱟᱱᱛᱤᱠᱚᱨᱚᱬ᱾ ᱱᱩᱠᱩ ᱡᱟᱦᱟᱸ ᱞᱮᱠᱟ RSS ᱡᱟᱦᱟᱸ ᱞᱮᱠᱟ ᱞᱟᱹᱭᱮᱫᱼᱟ, ᱱᱚᱣᱟ ᱫᱤᱥᱚᱢ ᱫᱚ ᱯᱩᱨᱟᱹ ᱦᱤᱱᱫᱩ ᱨᱟᱥᱴᱨᱚ ᱛᱮᱭᱟᱨᱟ᱾ ᱟᱨ ᱚᱱᱟ ᱨᱮᱱᱟᱜ ᱜᱮ ᱡᱟᱦᱟᱸ ᱞᱮᱠᱟ ᱱᱚᱣᱟ ᱡᱟᱦᱟᱸ ᱞᱮᱠᱟ ᱪᱷᱩᱴᱟᱹᱣ ᱠᱟᱱᱟ, ᱡᱟᱦᱟᱸ ᱞᱮᱠᱟ, ᱟᱨ ᱱᱩᱠᱩ ᱟᱹᱫᱤᱵᱟᱹᱥᱤ ᱠᱚ ᱡᱷᱚᱛᱚ ᱫᱷᱚᱨᱢᱟᱱᱛᱤᱠᱚᱨᱚᱬ ᱠᱚᱣᱟ, ᱟᱨ ᱱᱩᱠᱩ ᱡᱷᱚᱛᱚ ᱦᱤᱱᱫᱩ ᱠᱟᱱᱟ ᱠᱚ ᱢᱮᱱᱛᱮ ᱚᱞ ᱦᱚᱪᱚ ᱠᱚᱣᱟ᱾ ᱡᱟᱦᱟᱸ ᱞᱮᱠᱟ ᱥᱟᱨᱱᱟ ᱫᱷᱚᱨᱚᱢ ᱠᱳᱰ ᱱᱤᱛ ᱫᱷᱟᱹᱵᱤᱡ ᱛᱮ ᱱᱚᱣᱟ ᱩᱱᱟᱹᱜ ᱠᱟᱞᱠᱟᱞᱟᱣ, ᱩᱱᱟᱹᱜ ᱜᱟᱨᱡᱟᱣ ᱥᱚᱛᱮ ᱦᱚᱸ ᱵᱟᱭ ᱧᱟᱢᱚᱜ ᱠᱟᱱᱟ᱾ ᱪᱮᱫᱟᱜ ᱥᱮ ᱱᱩᱠᱩ ᱟᱹᱫᱤᱵᱟᱹᱥᱤ ᱠᱚ ᱱᱤᱛᱚᱜ ᱪᱮᱫ ᱞᱮᱠᱟ ᱛᱮᱠᱚ ᱫᱷᱚᱨᱢᱟᱱᱛᱤᱠᱚᱨᱚᱬ ᱠᱚᱣᱟ, ᱚᱱᱟ ᱨᱮᱱᱟᱜ ᱢᱤᱫᱴᱤᱡ ᱟᱹᱰᱤ ᱢᱟᱨᱟᱝ ᱯᱨᱚᱭᱟᱥ ᱠᱚ ᱪᱟᱹᱞᱩ ᱟᱠᱟᱫᱼᱟ᱾ ᱟᱨ ᱱᱤᱛᱚᱜ ᱤᱧ ᱥᱟᱞᱟᱜ ᱛᱮ ᱱᱚᱰᱮ ᱢᱮᱱᱟᱜ ᱠᱤᱱᱟ, ᱱᱚᱰᱮ ᱠᱚ ᱣᱟᱨᱰ ᱢᱮᱢᱵᱟᱨ ᱢᱮᱱᱟᱜ ᱠᱤᱱᱟ, ᱛᱚ ᱩᱱᱠᱤᱱ ᱵᱤᱱ ᱠᱩᱞᱤ ᱠᱤᱱᱟ᱾ ᱱᱚᱰᱮ ᱦᱤᱡᱩᱜ ᱵᱤᱱ ᱥᱮ ᱜᱚᱢᱠᱮ᱾ ᱟᱹᱵᱤᱱ ᱱᱚᱣᱟ ᱴᱚᱞᱟ ᱨᱤᱱᱤᱡ ᱣᱟᱨᱰ ᱢᱮᱢᱵᱟᱨ ᱠᱟᱱᱟ, ᱚᱠᱟ ᱛᱤᱱᱟᱹᱜ ᱱᱚᱢᱵᱚᱨ ᱤᱭᱟᱹ ᱨᱤᱱᱤᱡ ᱣᱟᱨᱰ ᱨᱤᱱᱤᱡ ᱠᱟᱱᱟ ᱵᱤᱱ? 4 ᱱᱚᱢᱵᱚᱨ ᱣᱟᱨᱰ ᱨᱤᱱᱤᱡ᱾ ᱪᱮᱫ ᱧᱩᱛᱩᱢ ᱛᱟᱹᱵᱤᱱ ᱫᱚ? ᱢᱤᱱᱚᱠᱮᱛᱚᱱ ᱢᱟᱹᱡᱷᱤ᱾ ᱢᱤᱱᱚᱠᱮᱛᱚᱱ ᱢᱟᱹᱡᱷᱤ᱾ ᱱᱚᱣᱟ ᱦᱩᱭᱮᱱᱟ, ᱛᱚ ᱟᱹᱵᱤᱱ ᱠᱚ ᱵᱟᱲᱟᱭ ᱦᱚᱪᱚ ᱞᱮᱫ ᱵᱤᱱᱟ? ᱵᱟᱝ, ᱵᱟᱹᱞᱤᱧ ᱵᱟᱲᱟᱭᱟ᱾ ᱵᱟᱠᱚ ᱵᱟᱲᱟᱭ ᱦᱚᱪᱚ ᱟᱠᱟᱫ ᱵᱤᱱᱟ? ᱟᱨ ᱛᱤᱥᱚᱜ ᱱᱚᱣᱟ ᱠᱚ ᱵᱤᱫ ᱠᱟᱜ ᱧᱮᱞ ᱟᱠᱟᱫ ᱠᱚᱣᱟ ᱵᱤᱱ ᱥᱮ ᱵᱟᱝ? ᱦᱮᱸ, ᱨᱟᱢᱱᱚᱵᱚᱢᱤ ᱦᱤᱞᱳᱜ᱾ ᱨᱟᱢᱱᱚᱵᱚᱢᱤ ᱦᱤᱞᱳᱜ᱾ ᱟᱨ ᱱᱩᱠᱩ ᱠᱚ ᱵᱤᱫ ᱠᱮᱫᱟ, ᱟᱹᱵᱤᱱ ᱚᱲᱟᱜ ᱢᱟ ᱱᱟᱦᱟᱜ ᱤᱱᱟᱹ ᱤᱱᱟᱹ ᱥᱩᱨ ᱨᱮ᱾ ᱛᱚ ᱱᱩᱠᱩ ᱢᱟᱹᱡᱷᱤ ᱠᱚ ᱤᱱᱟᱹ ᱯᱚᱨᱮ ᱵᱤᱱ ᱞᱟᱹᱭᱟᱫ ᱠᱚ ᱛᱟᱦᱮᱸᱫ, ᱵᱟᱝ ᱱᱚᱰᱮ ᱠᱚ ᱵᱤᱫ ᱠᱮᱜᱼᱟ ᱢᱮᱱᱛᱮ? ᱵᱟᱝᱟ, ᱵᱟᱝ᱾ ᱱᱩᱠᱩ ᱴᱚᱞᱟ ᱦᱚᱲ ᱠᱚ ᱵᱟᱹᱵᱤᱱ ᱞᱟᱹᱭᱟᱫ ᱠᱚᱣᱟ? ᱪᱮᱫᱟᱜ ᱵᱟᱹᱵᱤᱱ ᱞᱟᱹᱭᱟᱫ ᱟᱹᱞᱤᱧ ᱱᱤᱡᱮ ᱛᱚ ᱵᱟᱹᱞᱤᱧ ᱵᱟᱲᱟᱭ ᱟᱠᱟᱫᱼᱟ ᱥᱮ᱾ ᱧᱮᱞ, ᱵᱟᱝ, ᱱᱩᱠᱩ ᱠᱚ ᱵᱤᱫ ᱠᱮᱜᱼᱟ ᱢᱮᱱᱛᱮ ᱵᱤᱱ ᱧᱮᱞ? ᱚᱱᱟ ᱦᱚᱸ ᱯᱨᱚᱛᱷᱚᱢ ᱵᱟᱨ ᱧᱮᱞᱮᱫ ᱠᱚᱣᱟ ᱪᱚ, ᱩᱱᱠᱩ ᱪᱟᱞᱟᱣᱮᱱᱟ ᱠᱚ ᱦᱮᱞᱟ, ᱛᱚ ᱢᱟᱜ ᱫᱚ ᱵᱟᱹᱞᱤᱧ ᱧᱮᱞ ᱞᱮᱫ ᱠᱚᱣᱟ ᱟᱹᱞᱤᱧ ᱦᱮᱞᱟ᱾ ᱵᱤᱫ ᱦᱚᱸ ᱵᱟᱹᱞᱤᱧ ᱧᱮᱞ ᱞᱮᱫ ᱠᱚᱣᱟ᱾ ᱛᱚᱵᱮ ᱥᱮᱵᱲᱟᱹ ᱠᱚ ᱪᱟᱞᱟᱣ ᱞᱮᱱ ᱛᱟᱦᱮᱸᱫ ᱠᱚ᱾ ᱛᱤᱱᱟᱹᱜ ᱦᱚᱲ ᱜᱟᱱ ᱱᱚᱰᱮ ᱠᱚ ᱛᱟᱦᱮᱸ ᱞᱮᱱ ᱛᱟᱦᱮᱸᱫ? ᱯᱮ ᱦᱚᱲ ᱜᱟᱱ, ᱵᱟᱨ ᱦᱚᱲ ᱜᱟᱱ, ᱯᱮ ᱦᱚᱲ, ᱵᱟᱨ ᱦᱚᱲ ᱜᱟᱱ᱾ ᱵᱟᱵᱲᱮ ᱠᱚᱦᱚᱸ ᱠᱚ ᱛᱟᱦᱮᱸ ᱞᱮᱱ ᱛᱟᱦᱮᱸᱫ? ᱵᱟᱝᱟ, ᱵᱟᱝ᱾ ᱟᱨ ᱵᱚᱸᱜᱟ ᱵᱩᱨᱩ ᱫᱚ ᱵᱟᱵᱲᱮ ᱵᱟᱝᱠᱷᱟᱱ ᱢᱟ ᱵᱟᱠᱚ ᱵᱚᱸᱜᱟ ᱵᱩᱨᱩᱭᱟ, ᱛᱚ ᱚᱱᱠᱟ ᱫᱚ ᱩᱱᱟᱹᱜ ᱫᱷᱟᱹᱵᱤᱡ ᱵᱤᱱ ᱧᱮᱞ ᱟᱠᱟᱫ ᱠᱚᱣᱟ? ᱟᱹᱵᱤᱱ ᱪᱮᱫ ᱵᱤᱱ ᱞᱟᱹᱭᱟ ᱱᱚᱰᱮ ᱦᱩᱭᱩᱜ ᱢᱟ ᱢᱮᱱᱛᱮ? ᱟᱹᱞᱤᱧ ᱫᱚ ᱚᱱᱠᱟ ᱫᱚ ᱵᱟᱹᱞᱤᱧ ᱞᱟᱹᱭ ᱫᱟᱲᱮᱭᱟᱜᱼᱟ ᱦᱮᱞᱟ᱾ ᱡᱮᱦᱮᱛᱩ ᱟᱹᱞᱤᱧ ᱫᱚ ᱪᱮᱫ, ᱟᱹᱞᱤᱧ ᱫᱚ ᱚᱠᱟ ᱨᱮᱠᱚ ᱦᱚᱦᱚ ᱟᱹᱞᱤᱧᱟ ᱵᱤᱪᱟᱹᱨ ᱠᱚ ᱢᱟᱴᱷ ᱠᱚᱨᱮ, ᱚᱱᱟ ᱠᱚᱨᱮ ᱞᱤᱧ ᱪᱟᱞᱟᱜᱼᱟ ᱟᱹᱞᱤᱧ ᱦᱮᱞᱟ᱾ ᱵᱟᱝ, ᱱᱚᱰᱮ ᱞᱟᱹᱭ ᱥᱟᱱᱟᱭᱮᱫ, ᱟᱹᱵᱤᱱ ᱫᱚ ᱥᱟᱱᱛᱟᱲ ᱠᱟᱱᱟ ᱵᱤᱱ ᱛᱚ? ᱥᱟᱱᱛᱟᱲ ᱠᱟᱱᱟᱞᱤᱧ᱾ ᱥᱟᱱᱛᱟᱲ ᱠᱟᱱᱟ ᱵᱤᱱ ᱛᱚ, ᱟᱯᱮ ᱱᱚᱰᱮ ᱮᱠᱷᱮᱱ ᱥᱟᱱᱛᱟᱲ ᱢᱮᱱᱟᱜ ᱠᱚᱣᱟ, ᱛᱚ ᱟᱯᱮ ᱫᱚ ᱟᱯᱮᱭᱟᱜ ᱡᱟᱦᱮᱨ ᱜᱟᱲ ᱢᱮᱱᱟᱜᱼᱟ, ᱥᱟᱶᱛᱮ ᱟᱨᱦᱚᱸ ᱟᱯᱮ ᱫᱚ ᱢᱚᱱᱫᱤᱨ ᱦᱚᱸ ᱠᱷᱚᱡᱚᱜ ᱠᱟᱱᱟ᱾ ᱟᱹᱵᱤᱱ ᱵᱤᱱ ᱞᱟᱹᱭ ᱠᱟᱱᱟ ᱢᱚᱱᱫᱤᱨ ᱦᱩᱭᱩᱜ ᱠᱟᱱᱟ᱾ ᱟᱹᱞᱤᱧ ᱫᱚ ᱚᱱᱠᱟ ᱪᱮᱫ ᱦᱚᱸ ᱵᱟᱹᱞᱤᱧ ᱠᱷᱚᱡᱚᱜᱼᱟ, ᱟᱹᱞᱤᱧ ᱫᱚ ᱱᱚᱰᱮ ᱵᱷᱳᱴᱟᱨ ᱞᱤᱧ ᱧᱮᱞ ᱠᱚᱣᱟ, ᱡᱮᱦᱮᱛᱩ ᱟᱹᱞᱤᱧ ᱣᱟᱨᱰ ᱢᱮᱢᱵᱟᱨ ᱞᱤᱧ ᱛᱤᱸᱜᱩ ᱠᱟᱱᱟ, ᱢᱟᱱᱮ ᱵᱷᱳᱴᱟᱨ ᱞᱤᱧ ᱧᱮᱞ ᱠᱚᱣᱟ ᱟᱹᱞᱤᱧ ᱫᱚ ᱦᱮᱞᱟ᱾ ᱟᱹᱵᱤᱱ ᱫᱚ ᱛᱟᱦᱚᱞᱮ ᱢᱤᱫᱴᱤᱡ ᱢᱟᱹᱡᱷᱤ ᱵᱟᱵᱟ ᱠᱟᱛᱷᱟ ᱫᱚ ᱵᱟᱹᱵᱤᱱ ᱢᱟᱱᱟᱣ ᱵᱟᱛᱟᱣᱟ? ᱟᱹᱞᱤᱧ ᱫᱚ ᱵᱟᱝ, ᱟᱹᱞᱤᱧ ᱫᱚ ᱵᱷᱳᱴ ᱞᱤᱧ ᱧᱮᱞ ᱠᱚᱣᱟ, ᱟᱹᱞᱤᱧ ᱡᱮᱦᱮᱛᱩ ᱵᱷᱳᱴ ᱨᱮᱠᱚ ᱫᱟᱲᱮ ᱦᱚᱪᱚ ᱟᱠᱟᱫ ᱞᱤᱧᱟ ᱠᱚ, ᱦᱮᱸ, ᱛᱚ ᱟᱹᱞᱤᱧ ᱫᱚ ᱡᱚᱛᱚ ᱦᱚᱲᱟᱜ ᱠᱟᱛᱷᱟ ᱞᱤᱧ ᱟᱸᱡᱚᱢᱟ᱾ ᱵᱟᱝ, ᱢᱟᱹᱡᱷᱤ ᱵᱟᱵᱟᱣᱟᱜ ᱠᱟᱛᱷᱟ ᱫᱚ ᱟᱹᱵᱤᱱ ᱫᱚ ᱵᱟᱹᱵᱤᱱ ᱟᱸᱡᱚᱢᱟ ᱛᱟᱦᱚᱞᱮ? ᱚᱱᱠᱟ ᱯᱟᱨᱥᱚᱱᱟᱞ ᱵᱟᱹᱞᱤᱧ ᱟᱸᱡᱚᱢᱟ ᱟᱹᱞᱤᱧ ᱫᱚ, ᱦᱮᱸ᱾ ᱡᱮᱦᱮᱛᱩ ᱯᱟᱨᱥᱚᱱᱟᱞ ᱫᱚ ᱵᱟᱹᱞᱤᱧ ᱛᱤᱸᱜᱩ ᱟᱠᱟᱱᱟ ᱟᱹᱞᱤᱧ ᱫᱚ, ᱦᱮᱸ᱾ ᱡᱮᱦᱮᱛᱩ ᱱᱚᱰᱮ ᱡᱚᱛᱚ ᱢᱮᱱᱟᱜ ᱠᱚᱣᱟ, ᱩᱱᱠᱩ ᱠᱚ ᱛᱤᱸᱜᱩ ᱟᱠᱟᱫ ᱞᱤᱧᱟ ᱟᱹᱞᱤᱧ ᱫᱚ, ᱣᱟᱨᱰ ᱢᱮᱢᱵᱟᱨ᱾ ᱱᱩᱠᱩ ᱡᱟᱦᱟᱸ ᱛᱤᱱᱟᱹᱜ ᱠᱚ ᱛᱤᱸᱜᱩ, ᱱᱩᱠᱩ ᱡᱟᱦᱟᱸ ᱱᱚᱰᱮ ᱠᱚ ᱛᱤᱸᱜᱩ ᱟᱠᱟᱱᱟ, ᱱᱩᱠᱩ ᱫᱚ ᱟᱹᱵᱤᱱ ᱫᱚ ᱵᱷᱳᱴ ᱵᱟᱠᱚ ᱮᱢ ᱟᱠᱟᱫ ᱵᱤᱱᱟ? ᱮᱢ ᱟᱠᱟᱫ ᱞᱤᱧᱟ ᱠᱚ᱾ ᱛᱚ ᱟᱠᱚ ᱦᱚᱸᱠᱚ ᱮᱢ ᱟᱠᱟᱫ ᱞᱤᱧᱟ, ᱦᱮᱸ, ᱡᱚᱛᱚ ᱦᱚᱲ ᱠᱚ ᱮᱢ ᱟᱠᱟᱫ ᱞᱤᱧᱟ᱾ ᱛᱚ ᱱᱚᱰᱮ ᱢᱟᱹᱡᱷᱤ ᱵᱟᱵᱟ ᱡᱟᱦᱟᱸᱭ ᱛᱚ ᱡᱚᱫᱚ ᱟᱹᱞᱤᱧ ᱵᱮᱛᱤᱛᱚ ᱡᱩᱫᱤ ᱱᱚᱰᱮ ST ᱡᱟᱭᱜᱟ ᱡᱩᱫᱤ ᱢᱤᱫᱴᱤᱡ OBC ᱛᱟᱦᱮᱸ ᱠᱚᱜᱼᱟ ᱠᱷᱟᱱ, ᱩᱱᱤ ᱪᱮᱫ ᱮ ᱞᱟᱹᱭ ᱠᱮᱭᱟ? ᱵᱟᱝ, ᱵᱟᱝ, ᱥᱟᱱᱛᱟᱲ ᱥᱟᱯᱳᱨᱴ ᱠᱚᱣᱟ ᱠᱚ? ᱩᱱᱤ ᱡᱟᱦᱟᱸᱭ ᱢᱟᱹᱡᱷᱤ ᱵᱟᱵᱟ ᱢᱮᱱᱟᱭ, ᱩᱱᱤᱭᱟᱜ ᱠᱟᱛᱷᱟ ᱵᱟᱹᱵᱤᱱ ᱟᱸᱡᱚᱢᱟ ᱟᱹᱵᱤᱱ ᱫᱚ? ᱚᱱᱠᱟ ᱯᱟᱨᱥᱚᱱᱟᱞ ᱫᱚ ᱵᱟᱹᱞᱤᱧ ᱟᱸᱡᱚᱢᱟ ᱟᱹᱞᱤᱧ ᱫᱚ᱾ ᱦᱮᱸ᱾ ᱥᱮ ᱯᱟᱨᱥᱚᱱᱟᱞ ᱟᱡ ᱢᱟᱹᱡᱷᱤ ᱵᱟᱵᱟ ᱮᱠᱞᱟ ᱵᱷᱳᱴ ᱫᱚ ᱵᱟᱭ ᱮᱢ ᱟᱠᱟᱫ ᱞᱤᱧᱟ᱾ ᱦᱮᱸ᱾ ᱛᱚ ᱱᱚᱰᱮ ᱠᱷᱚᱱᱟᱜ ᱵᱟᱰᱟᱭᱚᱜ ᱠᱟᱱᱟ, ᱢᱮᱱᱠᱷᱟᱱ ᱱᱩᱠᱤᱱ ᱜᱚᱢᱠᱮ ᱦᱚᱸ ᱱᱚᱣᱟ ᱢᱩᱱᱫᱽᱨᱤ ᱛᱮᱭᱟᱨ ᱨᱮ ᱱᱚᱣᱟ ᱜᱚᱲᱚ ᱥᱚᱯᱚᱦᱚᱫ ᱢᱮᱱᱟᱜ ᱠᱤᱱ ᱞᱮᱠᱟ ᱦᱚᱸ ᱱᱚᱣᱟ ᱠᱟᱛᱷᱟ ᱵᱟᱰᱟᱭᱚᱜ ᱠᱟᱱᱟ᱾ ᱥᱟᱹᱨᱤ ᱥᱮ ᱠᱷᱟᱹᱞᱤ ᱱᱚᱣᱟ ᱫᱚ? ᱚᱱᱟ ᱫᱚ ᱟᱹᱵᱤᱱ ᱡᱟᱦᱟᱸᱭ ᱵᱤᱱ ᱞᱟᱹᱭ ᱫᱟᱲᱮᱭᱟᱜᱼᱟ᱾ ᱟᱹᱵᱤᱱ ᱢᱤᱫᱴᱤᱡ ᱥᱟᱱᱛᱟᱲ ᱠᱟᱱᱟ ᱵᱤᱱ, ᱢᱤᱫᱴᱤᱡ ᱥᱟᱱᱛᱟᱲ ᱦᱚᱲᱟᱜ ᱠᱟᱛᱷᱟ ᱪᱮᱫ ᱵᱤᱱ ᱟᱸᱡᱚᱢᱮᱫᱼᱟ? ᱟᱹᱵᱤᱱ ᱢᱮᱱᱟ ᱱᱚᱣᱟ ᱦᱩᱭᱩᱜ ᱢᱟ ᱢᱮᱱᱛᱮ? ᱟᱹᱞᱤᱧ ᱱᱚᱝᱠᱟ ᱪᱮᱫ ᱦᱚᱸ ᱵᱟᱹᱞᱤᱧ, ᱦᱩᱭᱩᱜᱼᱟ ᱥᱮ ᱵᱟᱝ ᱦᱩᱭᱩᱜᱼᱟ, ᱟᱹᱞᱤᱧ ᱫᱚ ᱪᱮᱫ ᱦᱚᱸ ᱚᱱᱟ ᱫᱚ ᱯᱷᱚᱨᱚᱠ ᱵᱟᱝ ᱟᱹᱞᱤᱧᱟᱜ ᱫᱚ᱾ ᱟᱫᱚ ᱱᱚᱰᱮ ᱠᱷᱚᱱᱟᱜ ᱵᱟᱲᱟᱭᱚᱜ ᱠᱟᱱᱟ, ᱡᱟᱦᱟᱸ ᱞᱮᱠᱟ ᱱᱚᱰᱮ ᱠᱷᱚᱱᱟᱜ ᱵᱟᱲᱟᱭᱚᱜ ᱠᱟᱱᱟ, ᱢᱮᱱᱠᱷᱟᱱ ᱱᱩᱠᱤᱱ ᱦᱚᱸ ᱱᱚᱣᱟ ᱢᱩᱱᱫᱽᱨᱤ ᱦᱩᱭᱩᱜ ᱢᱟ ᱢᱮᱱᱛᱮ ᱱᱚᱣᱟ ᱢᱤᱫᱴᱤᱡ ᱪᱚᱞᱚ ᱟᱹᱠᱤᱱ ᱦᱚᱸ ᱢᱤᱫᱴᱤᱡ ᱠᱩᱨᱩᱢᱩᱴᱩ ᱠᱤᱱ ᱪᱷᱩᱴᱟᱹᱣ ᱟᱠᱟᱱ ᱚᱱᱟ ᱠᱟᱛᱷᱟ ᱵᱟᱲᱟᱭᱚᱜ ᱠᱟᱱᱟ᱾ ᱛᱚ ᱟᱨ ᱚᱱᱟ ᱥᱟᱶᱛᱮ ᱱᱚᱰᱮ ᱟᱨᱦᱚᱸ ᱢᱮᱱᱟᱜ ᱠᱤᱱᱟ ᱱᱚᱰᱮ 3 ᱱᱚᱢᱵᱚᱨ ᱣᱟᱨᱰ ᱨᱮ ᱚᱠᱚᱭ ᱢᱮᱱᱟᱜ ᱠᱤᱱᱟ ᱢᱟᱥᱮ, ᱚᱠᱚᱭ ᱣᱟᱨᱰ ᱢᱮᱢᱵᱟᱨ ᱜᱚᱢᱠᱮ ᱦᱤᱡᱩᱜ ᱵᱤᱱ ᱥᱮ ᱱᱚᱰᱮ᱾ ᱟᱹᱵᱤᱱ 3 ᱱᱚᱢᱵᱚᱨ ᱣᱟᱨᱰ, ᱱᱚᱣᱟ ᱩᱢᱮᱨᱫᱟ ᱟᱹᱛᱩ ᱨᱮᱱ ᱜᱮ 3 ᱱᱚᱢᱵᱚᱨ ᱣᱟᱨᱰ ᱨᱮᱱ ᱠᱟᱱᱟ ᱵᱤᱱ᱾ ᱛᱚ ᱟᱵᱤᱱ ᱢᱟᱹᱡᱷᱤ ᱫᱚ ᱛᱤᱱᱟᱹᱜ ᱟᱠᱚ ᱱᱚᱰᱮ? ᱢᱟᱹᱡᱷᱤ ᱢᱤᱫᱴᱮᱱ ᱜᱮ᱾ ᱢᱤᱫᱴᱤᱡ ᱜᱮ ᱛᱟᱯᱮ ᱢᱟᱹᱡᱷᱤ? ᱢᱤᱫᱴᱤᱡ᱾ ᱚᱱᱟ ᱩᱢᱮᱨᱫᱟ ᱟᱹᱛᱩ ᱡᱟᱠᱟᱛ ᱨᱮᱱ ᱫᱚ ᱢᱟᱹᱡᱷᱤ ᱫᱚ ᱢᱤᱫᱴᱤᱡ ᱜᱮᱭᱟᱭ? ᱢᱤᱫᱴᱤᱡ ᱜᱮᱭᱟᱭ᱾ ᱢᱮᱱᱠᱷᱟᱱ ᱱᱚᱰᱮ ᱫᱚ 3 ᱱᱚᱢᱵᱚᱨ, ᱛᱤᱱᱟᱹᱜ ᱴᱤ ᱣᱟᱨᱰ ᱢᱮᱱᱟᱜᱼᱟ? ᱯᱮᱭᱟ ᱣᱟᱨᱰ ᱥᱮ ᱯᱩᱱᱭᱟ ᱣᱟᱨᱰ? ᱵᱟᱨᱭᱟ᱾ ᱵᱟᱨᱭᱟ ᱣᱟᱨᱰ᱾ 3 ᱱᱚᱢᱵᱚᱨ, 4 ᱱᱚᱢᱵᱚᱨ ᱣᱟᱨᱰ᱾ 3 ᱱᱚᱢᱵᱚᱨ, 4᱾ ᱟᱹᱵᱤᱱ ᱪᱮᱫ ᱵᱤᱱ ᱞᱟᱹᱭᱟ, ᱱᱚᱣᱟ ᱢᱩᱱᱫᱽᱨᱤ ᱦᱩᱭᱩᱜ ᱢᱟ? ᱵᱟᱝᱟ, ᱟᱹᱞᱤᱧ ᱫᱚ ᱫᱨᱤᱲᱦᱚ ᱢᱚᱱᱳᱵᱷᱟᱵ ᱛᱮᱞᱤᱧ ᱞᱟᱹᱭᱮᱜᱼᱟ, ᱱᱚᱣᱟ ᱫᱚ ᱵᱤᱨᱳᱫᱷ ᱜᱮ᱾ ᱯᱩᱨᱟᱹ ᱵᱤᱨᱳᱫᱷ ᱜᱮ? ᱯᱩᱨᱟᱹ ᱵᱤᱨᱳᱫᱷ ᱜᱮ᱾ ᱛᱚ ᱵᱤᱨᱳᱫᱷ ᱠᱷᱟᱱ ᱫᱚ ᱪᱮᱫ ᱞᱮᱠᱟ ᱵᱤᱨᱳᱫᱷ ᱞᱟᱹᱠᱛᱤ ᱠᱟᱱᱟ ᱢᱟᱥᱮ? ᱵᱤᱨᱳᱫᱷ ᱞᱟᱹᱠᱛᱤ ᱠᱟᱱ ᱫᱚ ᱟᱵᱚ ᱢᱟᱱᱮ ᱱᱟᱦᱟᱜ ᱥᱟᱱᱛᱟᱲ ᱵᱚᱭᱦᱟ ᱛᱤᱱᱟᱹᱜ ᱦᱮᱱᱟᱜ ᱵᱚᱱᱟ, ᱟᱵᱚ ᱥᱟᱱᱛᱟᱲ ᱵᱚᱭᱦᱟ ᱟᱵᱚᱣᱟᱜ ᱞᱟᱭᱤᱱ ᱛᱮ ᱟᱵᱚ ᱵᱚᱱ ᱪᱟᱞᱟᱜᱼᱟ᱾ ᱟᱵᱚ ᱫᱚ ᱯᱚᱨᱚᱣᱟᱜ ᱞᱟᱭᱤᱱ ᱛᱮᱫᱚ ᱵᱟᱵᱚᱱ ᱪᱟᱞᱟᱜᱼᱟ᱾ ᱱᱚᱰᱮ ᱢᱩᱱᱫᱽᱨᱤ ᱦᱩᱭᱩᱜ ᱠᱟᱱᱟ, ᱱᱚᱰᱮ ᱵᱚᱸᱜᱟ ᱵᱩᱨᱩ ᱦᱩᱭᱩᱜ ᱠᱟᱱᱟ, ᱛᱚ ᱟᱹᱵᱤᱱ ᱠᱚ ᱞᱟᱹᱭ ᱟᱠᱟᱫ ᱵᱤᱱᱟ ᱥᱮ ᱵᱟᱝ? ᱵᱟᱝᱟ, ᱴᱳᱴᱟᱞ ᱵᱟᱹᱞᱤᱧ ᱵᱟᱲᱟᱭᱟ᱾ ᱴᱳᱴᱟᱞ ᱵᱟᱠᱚ ᱵᱟᱲᱟᱭ ᱟᱠᱟᱫᱟ᱾ ᱟᱵᱚ ᱴᱚᱞᱟ ᱨᱮ ᱦᱩᱭᱩᱜ ᱠᱟᱱᱟ, ᱯᱨᱚᱛᱷᱚᱢ ᱯᱩᱪᱷᱟᱹᱭᱟᱵᱚᱱ ᱢᱟᱹᱡᱷᱤ ᱦᱟᱲᱟᱢ᱾ ᱢᱟᱹᱡᱷᱤ ᱦᱟᱲᱟᱢ ᱯᱩᱪᱷᱟᱹᱣ ᱠᱟᱛᱮ ᱡᱟᱦᱟᱱᱟᱜ ᱠᱟᱹᱢᱤ ᱦᱩᱭᱩᱜᱼᱟ᱾ ᱡᱩᱫᱤ ᱩᱱᱤ ᱵᱟᱵᱚᱱ ᱠᱩᱞᱤ ᱞᱮᱫᱮᱭᱟ ᱠᱤ ᱵᱟᱭ ᱞᱟᱹᱭ ᱟᱠᱟᱫ ᱵᱚᱱᱟ, ᱛᱟᱦᱚᱞᱮ ᱟᱵᱚ ᱚᱱᱟ ᱫᱚ ᱥᱚᱢᱚᱨᱛᱷᱚᱱ ᱵᱚᱱ ᱪᱤᱠᱟᱹᱛᱮ? ᱟᱵᱚ ᱵᱟᱵᱚᱱ ᱥᱚᱢᱚᱨᱛᱷᱚᱱ ᱫᱟᱲᱮᱭᱟᱜᱼᱟ ᱚᱱᱟ ᱡᱤᱱᱤᱥ ᱫᱚ᱾ ᱟᱹᱵᱤᱱ ᱢᱟᱹᱡᱷᱤ ᱵᱟᱵᱟᱣᱟᱜ ᱠᱟᱛᱷᱟ ᱵᱤᱱ ᱢᱟᱱᱟᱣ ᱵᱟᱛᱟᱣᱟ ᱥᱮ ᱵᱟᱝ? ᱟᱹᱵᱤᱱ ᱣᱟᱨᱰ ᱢᱮᱢᱵᱟᱨ ᱨᱮᱱᱟᱜ ᱵᱤᱱ ᱪᱤᱠᱟᱹᱭᱮᱱᱟ? ᱢᱟᱹᱡᱷᱤ ᱵᱟᱵᱟᱣᱟᱜ ᱠᱟᱛᱷᱟ ᱵᱤᱱ ᱢᱟᱱᱟᱣ ᱵᱟᱛᱟᱣᱟ ᱥᱮ ᱵᱟᱝ? ᱱᱤᱦᱟᱹᱛᱤ, ᱯᱩᱭᱞᱩ ᱫᱚ ᱩᱱᱤ ᱜᱮᱞᱤᱧ ᱢᱟᱱᱟᱣᱮᱭᱟ᱾ ᱯᱩᱭᱞᱩ ᱫᱚ ᱫᱤᱥᱚᱢ ᱡᱟᱠᱟᱛ ᱨᱮ᱾ ᱢᱮᱢᱵᱟᱨ ᱨᱮᱱᱟᱜ, ᱛᱚ ᱟᱹᱵᱤᱱ ᱣᱟᱨᱰ ᱢᱮᱢᱵᱟᱨ ᱯᱷᱚᱲᱚ ᱨᱮ ᱟᱹᱵᱤᱱ ᱥᱩᱢᱩᱝ ᱛᱮᱜᱮ ᱣᱟᱨᱰ ᱢᱮᱢᱵᱟᱨ ᱥᱮ ᱩᱱᱠᱩ ᱠᱚᱣᱟᱜ ᱵᱷᱳᱴ ᱛᱮᱵᱤᱱ ᱣᱟᱨᱰ ᱢᱮᱢᱵᱟᱨ? ᱡᱷᱚᱛᱚ ᱦᱚᱲᱟᱜ ᱛᱮᱞᱤᱧ ᱣᱟᱨᱰ ᱢᱮᱢᱵᱟᱨ ᱠᱟᱱᱟ, ᱟᱹᱞᱤᱧ ᱥᱩᱢᱩᱝᱟᱜ ᱛᱮᱫᱚ ᱵᱟᱝᱟ, ᱡᱷᱚᱛᱚ ᱦᱚᱲᱟᱜ ᱛᱮᱜᱮᱞᱤᱧ ᱣᱟᱨᱰ ᱢᱮᱢᱵᱟᱨ ᱠᱟᱱᱟ᱾ ᱛᱚ ᱟᱹᱞᱤᱧ ᱯᱨᱚᱛᱷᱚᱢ ᱞᱤᱧ ᱧᱮᱞᱟ ᱜᱚᱨᱟᱢ ᱨᱮ ᱪᱮᱫ ᱦᱩᱭᱩᱜ ᱠᱟᱱᱟ᱾ ᱮᱠᱟᱞ, ᱮᱠᱟᱞ, ᱮᱠᱟᱞ᱾ ᱵᱟᱥ᱾ ᱟᱹᱵᱤᱱ ᱫᱚ ᱱᱚᱣᱟ ᱫᱚ ᱯᱩᱨᱟᱹ ᱫᱨᱤᱲᱦᱚ ᱢᱚᱱᱚᱛᱮ ᱯᱩᱨᱟᱹ ᱫᱨᱤᱲᱦᱚ ᱢᱚᱱᱚᱛᱮ ᱵᱤᱨᱳᱫᱷ᱾ ᱠᱤᱱᱛᱩ ᱡᱟᱦᱟᱸᱭ ᱡᱩᱫᱤ ᱦᱩᱭᱩᱜ ᱠᱷᱟᱱ ᱢᱩᱠᱷᱭᱚᱢᱚᱱᱛᱨᱤ ᱦᱩᱭᱮᱱ, ᱯᱨᱚᱫᱷᱟᱱ ᱢᱚᱱᱛᱨᱤ ᱦᱩᱭᱮᱱ, ᱩᱱᱤᱭᱟᱜ ᱠᱟᱛᱷᱟ ᱫᱚ ᱱᱚᱰᱮ ᱫᱚ ᱵᱟᱹᱞᱤᱧ ᱮᱞᱟᱣᱟ᱾ ᱠᱟᱦᱮ ᱠᱤ ᱟᱹᱞᱤᱧᱟᱜ ᱜᱚᱨᱟᱢ ᱠᱟᱱᱟ᱾ ᱱᱚᱰᱮ ᱫᱚ ᱞᱟᱹᱭ ᱜᱚᱫᱟ ᱢᱤᱫᱴᱤᱡ ᱡᱟᱦᱟᱸ ᱫᱚ ᱟᱹᱛᱩ ᱨᱤᱱᱤᱡ ᱣᱟᱨᱰ ᱢᱮᱢᱵᱚᱨ ᱠᱟᱱᱟᱭ, ᱢᱮᱱᱠᱷᱟᱱ ᱫᱚ ᱱᱩᱭ ᱫᱚ ᱢᱤᱫᱴᱤᱡ ᱨᱟᱥᱴᱨᱚᱯᱚᱛᱤ, ᱟᱹᱛᱩ ᱨᱤᱱᱤᱡ ᱨᱟᱥᱴᱨᱚᱯᱚᱛᱤ ᱠᱟᱱᱟᱭ᱾ ᱟᱹᱛᱩ ᱨᱮ ᱱᱩᱭᱟᱜ ᱠᱟᱛᱷᱟ ᱠᱚ ᱢᱟᱱᱟᱣᱟ᱾ ᱱᱩᱭ ᱟᱹᱛᱩ ᱨᱮ ᱱᱩᱭᱟᱜ ᱠᱟᱛᱷᱟ ᱠᱚ ᱢᱟᱱᱟᱣᱟ, ᱥᱟᱶᱛᱮ ᱱᱩᱭ ᱢᱟᱹᱡᱷᱤ ᱵᱟᱵᱟ ᱡᱟᱦᱟᱸᱭ ᱛᱟᱦᱮᱸ ᱠᱚᱜ, ᱩᱱᱤᱭᱟᱜ ᱠᱟᱛᱷᱟ ᱠᱚ ᱢᱟᱱᱟᱣᱟ᱾ ᱢᱮᱱᱠᱷᱟᱱ ᱱᱩᱠᱩ ᱠᱚ ᱵᱟᱝ ᱠᱩᱞᱤ ᱠᱟᱛᱮ ᱛᱮᱦᱮᱧ RSS ᱨᱤᱱ ᱡᱟᱦᱟᱸ ᱛᱤᱱᱟᱹᱜ ᱫᱚᱞᱟᱞ ᱢᱮᱱᱟᱜ ᱠᱚᱣᱟ, ᱡᱟᱦᱟᱱᱟᱜ ᱥᱚᱨᱯᱚᱧᱪ ᱠᱚ ᱢᱮᱱᱟᱜ ᱠᱚᱣᱟ, ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚ ᱦᱮᱡ ᱠᱟᱛᱮ ᱱᱚᱣᱟ ᱥᱚᱲᱚᱡᱚᱱᱛᱨᱚ ᱠᱟᱛᱮ ᱱᱩᱠᱩ ᱟᱹᱫᱤᱵᱟᱹᱥᱤ ᱠᱚ ᱡᱷᱚᱛᱚ ᱠᱚ ᱫᱷᱚᱨᱢᱟᱱᱛᱤᱠᱚᱨᱚᱬ ᱠᱚᱣᱟ, ᱚᱱᱟ ᱨᱮᱱᱟᱜ ᱢᱤᱫᱴᱤᱡ ᱧᱮᱞᱚᱜ ᱠᱟᱱᱟ᱾ ᱚᱱᱟ ᱥᱟᱶᱛᱮ ᱟᱨᱦᱚᱸ ᱱᱚᱰᱮ ᱯᱮᱥᱟ ᱜᱟᱶᱛᱟ ᱨᱮ ᱢᱮᱱᱟᱜ ᱠᱤᱱᱟ, ᱡᱟᱦᱟᱱᱟᱜ ᱱᱚᱰᱮ ᱥᱩᱛᱨᱮᱛ ᱢᱮᱱᱟᱜ ᱠᱤᱱᱟ᱾ ᱜᱚᱢᱠᱮ, ᱟᱹᱵᱤᱱ ᱱᱚᱰᱮ ᱵᱤᱱ ᱞᱟᱹᱭᱟ, ᱛᱚ ᱟᱹᱵᱤᱱ ᱱᱚᱣᱟ ᱴᱷᱟᱶ ᱨᱮ ᱡᱟᱦᱟᱸ ᱞᱮᱠᱟ ᱱᱟᱜ ᱢᱟᱹᱡᱷᱤ ᱵᱟᱵᱟ ᱞᱟᱹᱭ ᱠᱮᱫ, ᱵᱟᱠᱚ ᱞᱟᱹᱭ ᱠᱟᱜ ᱠᱤᱱᱟ, ᱟᱹᱵᱤᱱ ᱢᱤᱫ ᱱᱚᱰᱮ ᱯᱮᱥᱟ ᱫᱷᱤᱨᱤ ᱯᱮ ᱵᱤᱫ ᱟᱠᱟᱫᱼᱟ, ᱡᱟᱦᱟᱸ ᱞᱮᱠᱟ ᱚᱱᱟ ᱢᱩᱪᱟᱹᱫ ᱨᱮᱯᱮ ᱵᱤᱫ ᱟᱠᱟᱫᱼᱟ ᱯᱮᱥᱟ ᱫᱷᱤᱨᱤ, ᱛᱚ ᱟᱹᱵᱤᱱ ᱠᱚ ᱞᱟᱹᱭ ᱠᱟᱜ ᱵᱤᱱᱟ ᱥᱮ ᱵᱟᱝ ᱱᱚᱰᱮ ᱢᱤᱫᱴᱤᱡ ᱢᱚᱱᱫᱤᱨ ᱦᱩᱭᱩᱜ ᱠᱟᱱᱟ, ᱦᱩᱭᱩᱜᱼᱟ ᱢᱟ ᱢᱮᱱᱛᱮ, ᱜᱩᱨᱪᱚᱨ ᱮᱨᱤᱭᱟ ᱠᱟᱱᱟ ᱢᱤᱫᱴᱤᱡ? ᱵᱟᱝᱟ, ᱱᱚᱣᱟ ᱫᱚ ᱱᱤᱭᱟᱹ ᱫᱷᱟᱣ ᱞᱮᱠᱟ ᱛᱮᱫᱚ ᱱᱟᱦᱟᱜ ᱵᱟᱠᱚ ᱞᱟᱹᱭ ᱠᱟᱣᱫᱤᱧᱟ᱾ ᱛᱚ ᱢᱟᱲᱟᱝ ᱫᱷᱟᱣ ᱤᱧ ᱴᱷᱮᱱ ᱠᱷᱚᱱ ᱯᱚᱨᱟᱢᱚᱨᱥᱚ ᱠᱚ ᱦᱟᱛᱟᱣ ᱞᱮᱫ ᱛᱟᱦᱮᱸᱫ, ᱠᱤᱱᱛᱩ ᱩᱱ ᱡᱚᱠᱷᱟ ᱤᱧ ᱩᱱᱠᱩ ᱨᱚᱠ ᱴᱷᱚᱠ ᱱᱚᱰᱮ ᱛᱟᱞᱮ ᱯᱮᱱᱰᱮᱞ, ᱚᱱᱟ ᱯᱮᱱᱰᱮᱞ ᱨᱮᱜᱮ ᱠᱚ ᱤᱧ ᱥᱩᱢᱩᱝ ᱠᱚ ᱦᱚᱦᱚ ᱟᱹᱫᱤᱧ ᱛᱟᱦᱮᱸᱫ, ᱚᱸᱰᱮ ᱠᱚ ᱠᱩᱞᱤ ᱞᱤᱫᱤᱧ ᱛᱟᱦᱮᱸᱫ ᱱᱚᱣᱟ ᱠᱟᱛᱷᱟ᱾ ᱛᱚ ᱚᱸᱰᱮ ᱤᱧ ᱱᱩᱠᱩ ᱨᱚᱠ ᱴᱷᱚᱠ ᱤᱧ ᱢᱟᱱᱟ ᱞᱮᱫ ᱠᱚᱣᱟ ᱡᱮ ᱠᱟᱛᱷᱟ ᱱᱚᱰᱮ ᱱᱚᱣᱟ ᱫᱚ ᱵᱟᱭ ᱦᱩᱭᱩᱜᱼᱟ, ᱡᱮᱦᱮᱛᱩ ᱱᱚᱣᱟ ᱢᱤᱫᱴᱟᱝ ᱜᱩᱪᱚᱨ ᱡᱟᱭᱜᱟ ᱠᱟᱱᱟ ᱟᱨ ᱱᱚᱣᱟ ᱢᱤᱫᱴᱟᱝ ᱯᱷᱤᱯᱛᱷ ᱥᱤᱰᱩᱞ ᱮᱨᱤᱭᱟ ᱠᱟᱱᱟ᱾ ᱟᱨ ᱵᱟᱝᱠᱷᱟᱱ ᱛᱮᱦᱮᱧ ᱚᱱᱟ 1996 ᱢᱟᱹᱥᱤᱭᱟ ᱯᱮᱥᱟ ᱟᱹᱭᱤᱱ ᱡᱟᱦᱟᱸ ᱠᱟᱨᱡᱚᱠᱟᱨᱤ ᱠᱮᱜᱼᱟᱭ ᱵᱷᱟᱨᱚᱛ ᱥᱚᱨᱠᱟᱨ, ᱚᱱᱟ ᱟᱫᱷᱟᱨ ᱛᱮ ᱟᱞᱮᱭᱟᱜ ᱯᱟᱨᱚᱢᱯᱟᱨᱤᱠᱚ ᱨᱤᱛᱤ ᱨᱤᱣᱟᱡᱽ, ᱫᱷᱚᱨᱢᱚ ᱵᱤᱥᱣᱟᱥ ᱤᱫᱤ ᱠᱟᱛᱮ ᱟᱞᱮ ᱯᱮᱥᱟ ᱫᱷᱤᱨᱤ ᱢᱤᱫᱴᱮᱱ ᱞᱮ ᱵᱤᱫ ᱠᱮᱜᱼᱟ᱾ ᱚᱱᱟ ᱯᱮᱥᱟ ᱫᱷᱤᱨᱤ ᱞᱮ ᱵᱤᱫ ᱠᱮᱜᱼᱟ, ᱚᱨᱛᱷᱚ ᱫᱚ ᱱᱚᱣᱟ ᱟᱹᱛᱩ ᱨᱮᱫᱚ ᱮᱱ ᱦᱤᱞᱳᱜ ᱫᱚ, ᱚᱱᱟ ᱮᱱ ᱦᱤᱞᱳᱜ ᱠᱷᱚᱱ ᱱᱚᱣᱟ ᱫᱚ ᱢᱤᱫᱴᱮᱱ ᱵᱚᱨᱡᱤᱛ ᱮᱨᱤᱭᱟ ᱠᱟᱱᱟ, ᱵᱟᱠᱷᱟᱱ ᱱᱚᱣᱟ ᱫᱚ ᱢᱤᱫᱴᱮᱱ ᱢᱟᱱᱮ ᱥᱚᱢᱯᱩᱨᱱᱚ ᱟᱹᱫᱤᱵᱟᱹᱥᱤ ᱵᱚᱦᱩᱲ ᱚᱧᱪᱚᱞ ᱠᱟᱱᱟ᱾ ᱱᱚᱰᱮ ᱜᱚᱢᱠᱮ, ᱱᱚᱰᱮ ᱠᱩᱞᱤ ᱥᱟᱱᱟᱧᱟ, ᱱᱚᱣᱟ ᱯᱮᱥᱟ ᱫᱷᱤᱨᱤ ᱯᱮ ᱵᱤᱫ ᱟᱠᱟᱫᱼᱟ ᱡᱟᱦᱟᱸ ᱞᱮᱠᱟ, ᱛᱚ ᱪᱮᱫ ᱱᱚᱣᱟ ᱯᱮᱥᱟ ᱫᱷᱤᱨᱤ ᱨᱮᱱᱟᱜ ᱪᱮᱫ ᱠᱳᱱᱳ ᱵᱷᱮᱞᱩ ᱵᱟᱹᱪᱩᱜ ᱟᱹᱱᱤᱡ? ᱱᱚᱰᱮ ᱢᱤᱫᱴᱤᱡ ᱡᱟᱦᱟᱸ ᱞᱮᱠᱟ ᱧᱮᱞᱚᱜ ᱠᱟᱱᱟ, ᱱᱚᱰᱮ ᱡᱟᱦᱟᱸ ᱞᱮᱠᱟ ᱱᱚᱰᱮ ᱨᱚᱲ ᱠᱟᱛᱷᱟ ᱠᱚᱨᱮ ᱵᱟᱲᱟᱭᱚᱜ ᱠᱟᱱᱟ, ᱢᱤᱫᱴᱤᱡ ᱣᱟᱨᱰ ᱢᱮᱢᱵᱚᱨ ᱯᱮ ᱛᱮᱭᱟᱨ ᱟᱠᱟᱱᱟ, ᱢᱮᱱᱠᱷᱟᱱ ᱱᱚᱣᱟ ᱢᱤᱫᱴᱤᱡ ᱡᱟᱦᱟᱸ ᱞᱮᱠᱟ ᱱᱚᱰᱮ ᱤᱞᱮᱠᱥᱚᱱ ᱵᱟᱭ ᱪᱟᱹᱞᱩᱜᱼᱟ, ᱛᱚ ᱟᱯᱮ ᱢᱤᱫᱴᱤᱡ ᱤᱞᱮᱠᱥᱚᱱ ᱱᱚᱰᱮ ᱡᱟᱦᱟᱸ ᱞᱮᱠᱟ ᱛᱮᱯᱮ ᱠᱚᱨᱟᱣ ᱟᱠᱟᱫᱼᱟ, ᱛᱚ ᱱᱚᱰᱮ ᱪᱮᱫ ᱟᱯᱮ ᱚᱠᱚᱭ ᱤᱞᱮᱠᱥᱚᱱ ᱠᱚ ᱮᱢ ᱠᱟᱣᱫᱮᱭᱟ, ᱟᱯᱮ ᱢᱟᱱᱮ ᱡᱮ ᱵᱷᱳᱴ ᱯᱮ ᱮᱢ ᱠᱟᱣᱫᱮᱭᱟ, ᱩᱱᱤ ᱟᱯᱮ ᱠᱚᱣᱟᱜ ᱠᱟᱛᱷᱟ ᱪᱮᱫ ᱵᱟᱭ ᱟᱸᱡᱚᱢᱮᱫᱼᱟ? ᱵᱟᱝᱟ, ᱛᱚ ᱱᱚᱰᱮ ᱢᱟ ᱱᱟᱦᱟᱜ ᱟᱞᱮ ᱱᱚᱣᱟ ᱩᱢᱤᱨᱫᱟ ᱟᱹᱛᱩ ᱨᱮᱢᱟ ᱵᱟᱨᱭᱟ ᱣᱟᱨᱰ ᱢᱮᱱᱟᱜ ᱠᱤᱱᱟ, ᱵᱟᱨᱭᱟ ᱣᱟᱨᱰ ᱵᱷᱤᱛᱤᱨ ᱨᱮ ᱢᱟ ᱱᱟᱦᱟᱜ ᱟᱞᱮ 3 ᱱᱚᱢᱵᱚᱨ ᱣᱟᱨᱰ ᱨᱮ ᱡᱟᱦᱟᱸᱭ ᱢᱮᱱᱟᱭᱟ, ᱩᱱᱤ ᱵᱤᱥᱮᱥ ᱠᱚᱨᱮ ᱱᱟᱦᱟᱜ ᱚᱫᱷᱤᱠᱟᱝᱥᱚ ᱥᱚᱢᱚᱭ ᱥᱚᱦᱚᱡᱳᱜᱽ ᱞᱮᱜᱮᱭᱟ᱾ ᱠᱤᱱᱛᱩ 4 ᱱᱚᱢᱵᱚᱨ ᱨᱤᱱᱤᱡ ᱣᱟᱨᱰ ᱥᱟᱞᱟᱜ ᱫᱚ ᱟᱹᱞᱤᱧᱟᱜ ᱦᱚᱸ ᱪᱮᱫ ᱥᱚᱢᱯᱚᱨᱠᱚ ᱵᱟᱹᱪᱩᱜ ᱟᱹᱱᱤᱡ, ᱥᱮ ᱟᱹᱞᱤᱧ ᱥᱟᱞᱟᱜ ᱦᱚᱸ ᱯᱚᱨᱟᱢᱚᱨᱥᱚ ᱦᱚᱸ ᱪᱮᱫ ᱦᱚᱸ ᱵᱟᱝ᱾ ᱛᱚ ᱩᱱᱤ ᱫᱚ ᱚᱵᱚᱥᱥᱚ ᱵᱷᱳᱴ ᱮᱢ ᱠᱟᱛᱮ ᱞᱮ ᱫᱟᱲᱮ ᱦᱚᱪᱚ ᱠᱟᱫᱟ, ᱴᱷᱤᱠ ᱜᱮᱭᱟ, ᱠᱤᱱᱛᱩ ᱣᱟᱨᱰ ᱢᱮᱢᱵᱟᱨ ᱫᱚ ᱚᱠᱚᱭ ᱠᱟᱱᱟ ᱱᱚᱰᱮ ᱯᱮᱥᱟ ᱪᱮᱛᱟᱱ ᱨᱮᱫᱚ? ᱩᱱᱤ ᱞᱟᱹᱭ ᱢᱟ ᱥᱮ ᱱᱚᱰᱮ ᱤᱧᱟᱹᱜ ᱫᱚᱠᱷᱚᱞ ᱢᱮᱱᱟᱜᱼᱟ, ᱥᱚᱢᱯᱩᱨᱱᱚ ᱞᱟᱹᱭ ᱫᱟᱲᱮᱭᱟᱜᱼᱟ᱾ ᱱᱚᱰᱮ ᱯᱮᱥᱟ ᱠᱚᱢᱤᱴᱤ ᱵᱟᱝᱠᱷᱟᱱ ᱢᱟᱹᱡᱷᱤ ᱦᱟᱲᱟᱢᱟᱜ ᱯᱟᱣᱟᱨ ᱪᱮᱛᱟᱱ ᱨᱮ ᱩᱱᱤ ᱯᱟᱣᱟᱨ ᱫᱮᱠᱷᱟᱣ ᱫᱟᱲᱮᱭᱟᱜᱼᱟ᱾ ᱜᱟᱯᱟ ᱵᱷᱤᱛᱤᱨ ᱨᱮᱜᱮ ᱞᱤᱧ ᱜᱚᱦᱚᱲ ᱤᱫᱤᱭᱟ, ᱢᱮᱱ ᱢᱟᱭ ᱥᱮ᱾ ᱵᱩᱡᱷᱟᱹᱣ ᱠᱮᱜᱼᱟ? ᱣᱟᱨᱰ ᱢᱮᱢᱵᱟᱨ ᱮ ᱞᱟᱹᱭᱮᱜᱼᱟ, ᱩᱱᱤ ᱢᱮᱱᱟ ᱵᱟᱝᱟ ᱦᱩᱭᱩᱜ ᱢᱟ ᱢᱮᱱᱛᱮ ᱞᱟᱹᱭ᱾ ᱩᱱᱤ ᱦᱩᱭ ᱢᱮᱱ ᱞᱮᱠᱷᱟᱱ ᱫᱚ ᱪᱮᱫ ᱞᱮᱠᱟ ᱱᱚᱰᱮ ᱦᱩᱭᱩᱜᱼᱟ? ᱟᱡᱟᱜ ᱥᱩᱢᱩᱝ ᱠᱟᱛᱷᱟ ᱪᱟᱞᱟᱜ ᱠᱟᱱᱟ, ᱛᱟᱵᱚᱱ ᱴᱷᱤᱠᱟᱹᱭᱤᱧ ᱛᱚᱵᱮ ᱱᱚᱰᱮ ᱨᱟᱡᱽᱱᱤᱛᱤ ᱨᱮᱱᱟᱜ ᱢᱤᱫᱴᱮᱡ ᱪᱚᱠᱨᱟᱱᱛᱚ ᱪᱟᱹᱞᱩ ᱠᱟᱱᱟ᱾ ᱱᱩᱭ ᱫᱚ ᱟᱨ ᱥᱚᱨᱯᱚᱧᱪ ᱵᱟᱠᱷᱟᱱ ᱟᱨ ᱪᱤᱠᱟᱨᱮ ᱟᱠᱚ ᱞᱮᱵᱩᱞ ᱨᱮ ᱚᱠᱟ ᱟᱫᱷᱟᱨ ᱛᱮ ᱣᱟᱨᱰ ᱢᱮᱢᱵᱟᱨ ᱮ ᱛᱤᱸᱜᱩ ᱟᱠᱟᱱ ᱱᱤᱨᱫᱚᱞᱤᱭᱚ, ᱴᱷᱤᱠ ᱜᱮᱭᱟ, ᱤᱧ ᱵᱩᱡᱷᱟᱹᱣᱮᱫ ᱜᱮ, ᱠᱤᱱᱛᱩ ᱡᱟᱦᱟᱸᱭ ᱜᱮ ᱫᱚᱞᱟᱜ ᱥᱚᱢᱚᱨᱛᱷᱚᱱ ᱢᱮᱱᱟᱜᱼᱟ ᱱᱚᱰᱮ, ᱦᱚᱭᱛᱳ ᱵᱤᱡᱮᱰᱤ, ᱵᱤᱡᱮᱯᱤ, ᱠᱚᱝᱜᱨᱮᱥ, ᱚᱠᱚᱭ ᱪᱚᱠᱚ ᱚᱠᱟ ᱥᱚᱢᱚᱨᱛᱷᱚᱱ ᱛᱮ ᱪᱚ ᱣᱟᱨᱰ ᱢᱮᱢᱵᱟᱨ ᱮ ᱪᱟᱞᱟᱜ ᱠᱟᱱᱟ, ᱵᱟᱠᱷᱟᱱ ᱩᱱᱠᱩᱣᱟᱜ ᱡᱩᱫᱤ ᱱᱚᱰᱮ ᱠᱚ ᱠᱚᱨᱟᱣ ᱜᱮᱭᱟ, ᱢᱮᱱᱠᱷᱟᱱ ᱡᱟᱦᱟᱸ ᱞᱮᱠᱟ ᱱᱚᱰᱮ ᱠᱚ ᱠᱚᱨᱟᱣ ᱠᱷᱟᱱ ᱟᱯᱮ ᱪᱮᱫ ᱯᱮ ᱪᱤᱠᱟᱹᱭᱟ? ᱪᱮᱫ ᱞᱮᱠᱟᱱᱟᱜ ᱱᱚᱰᱮ ᱡᱩᱞᱩᱥ ᱦᱩᱭᱩᱜᱼᱟ? ᱱᱚᱰᱮ ᱡᱩᱞᱩᱥ ᱫᱚ ᱢᱮᱱ ᱞᱮᱠᱷᱟᱱ ᱫᱚ ᱱᱚᱰᱮ ᱡᱩᱫᱤ ᱠᱚ ᱠᱚᱨᱟᱣ ᱢᱮᱱᱠᱷᱟᱱ ᱱᱚᱰᱮ ᱜᱚᱯᱚᱡ ᱦᱩᱭᱩᱜᱼᱟ ᱯᱨᱚᱛᱷᱚᱢ᱾ ᱥᱚᱡᱷᱮ ᱤᱧ ᱜᱤᱧ ᱯᱨᱚᱛᱷᱚᱢ ᱱᱟᱭ ᱱᱚᱰᱮ ᱯᱮᱥᱟ ᱥᱮᱠᱨᱮᱴᱟᱨᱤ ᱦᱤᱥᱟᱹᱵ ᱛᱮ ᱯᱨᱚᱛᱷᱚᱢ ᱚᱠᱚᱭ ᱦᱤᱡᱩᱜᱼᱟ ᱱᱟᱭ ᱛᱩᱧᱟᱭᱟ᱾ ᱦᱮᱸ, ᱟᱭᱫᱟᱨ ᱵᱟᱵᱲᱮ ᱦᱩᱭᱩᱜ ᱠᱤ ᱱᱚᱰᱮ ᱩᱱᱠᱩ ᱱᱚᱰᱮ ᱢᱩᱫᱽᱨᱤ ᱨᱤᱱᱤᱡ ᱡᱮᱭ ᱠᱟᱨᱤᱠᱚᱨᱛᱟ ᱦᱤᱡᱩᱜ ᱡᱟᱦᱟᱸᱭ ᱟᱫᱚ ᱜᱚᱢᱠᱮ ᱱᱚᱰᱮ ᱠᱩᱞᱤ ᱥᱟᱱᱟᱭᱟ, ᱡᱟᱦᱟᱸ ᱞᱮᱠᱟ ᱱᱚᱰᱮ ᱚᱠᱚᱭ ᱥᱚᱨᱯᱚᱧᱪ ᱢᱮᱱᱟᱭᱟ, ᱛᱚ ᱩᱱᱤ ᱦᱚᱸ ᱥᱟᱱᱛᱟᱲ ᱠᱟᱱᱟᱭ᱾ ᱢᱮᱱᱠᱷᱟᱱ ᱩᱱᱤ ᱫᱚ ᱵᱤᱡᱮᱯᱤ ᱨᱤᱱᱤᱡ ᱡᱟᱦᱟᱸ ᱥᱚᱨᱯᱚᱧᱪ ᱢᱮᱱᱟᱭᱟ, ᱛᱚ ᱩᱱᱤ ᱥᱟᱱᱛᱟᱲ ᱠᱟᱱᱟᱭ᱾ ᱛᱚ ᱥᱟᱶᱛᱮ ᱟᱨ ᱡᱟᱦᱟᱸ ᱛᱤᱱᱟᱹᱜ ᱢᱮᱱᱟᱜ ᱠᱚᱣᱟ, ᱢᱮᱱᱠᱷᱟᱱ ᱩᱱᱠᱩ ᱠᱚᱣᱟᱜ ᱠᱩᱨᱩᱢᱩᱴᱩ ᱫᱚ ᱱᱚᱣᱟ ᱦᱩᱭᱩᱜ ᱠᱟᱱᱟ, ᱢᱮᱱᱠᱷᱟᱱ ᱥᱟᱱᱛᱟᱲ ᱜᱮ ᱱᱚᱰᱮ ᱡᱟᱦᱟᱸ ᱞᱮᱠᱟ ᱥᱟᱱᱛᱟᱲ ᱜᱮ ᱢᱤᱫᱴᱮᱱ ᱰᱟᱸᱰᱚᱢ ᱥᱟᱡᱟᱣ ᱠᱟᱛᱮ ᱟᱯᱮ ᱢᱤᱫᱴᱮᱱ ᱱᱚᱰᱮ ᱫᱷᱚᱨᱢᱟᱱᱛᱤᱠᱚᱨᱚᱱᱮᱫ ᱯᱮᱭᱟ, ᱪᱮᱫ ᱵᱤᱱ ᱢᱮᱛᱟᱭᱟ ᱩᱱᱤ ᱥᱚᱨᱯᱚᱧᱪ? ᱩᱱᱤ ᱥᱚᱨᱯᱚᱧᱪ ᱫᱚᱞᱤᱧ ᱢᱮᱛᱟᱭᱟ ᱡᱮ ᱱᱚᱣᱟ ᱠᱟᱛᱷᱟ, ᱫᱮᱠᱷᱚ ᱵᱟᱹᱵᱩ, ᱟᱢ ᱥᱟᱱᱛᱟᱲ ᱦᱚᱯᱚᱱ ᱠᱟᱱᱟ, ᱡᱩᱫᱤ ᱦᱚᱸ ᱯᱮᱥᱟ ᱟᱹᱭᱤᱱ ᱵᱟᱵᱚᱫ ᱛᱮ ᱵᱟᱝᱠᱷᱟᱱ ᱱᱚᱣᱟ ᱯᱷᱤᱯᱛᱷ ᱥᱤᱰᱩᱞ ᱮᱨᱤᱭᱟ ᱨᱮ ᱚᱱᱟ ᱵᱟᱵᱚᱫ ᱛᱮ ᱟᱹᱫᱤᱵᱟᱹᱥᱤ ᱚᱧᱪᱚᱞ ᱤᱫᱤ ᱠᱟᱛᱮ ᱪᱮᱫ ᱦᱚᱸ ᱵᱟᱢ ᱵᱟᱲᱟᱭᱟ, ᱛᱚᱵᱮ ᱟᱢ ᱠᱩᱞᱤ ᱡᱚᱝ ᱢᱮ᱾ ᱚᱱᱟ ᱵᱟᱵᱚᱫ ᱛᱮ ᱩᱱᱤ ᱥᱟᱞᱟᱜ ᱦᱚᱸ ᱟᱹᱰᱤ ᱡᱚᱠᱷᱚᱱ ᱤᱧ ᱨᱚᱯᱚᱲ ᱟᱠᱟᱱᱟ, ᱯᱷᱳᱱ ᱛᱮᱦᱚᱧ ᱞᱟᱹᱭ ᱠᱟᱣᱫᱮᱭᱟ ᱡᱮ ᱱᱚᱣᱟ ᱠᱚ, ᱱᱚᱣᱟ ᱠᱚ ᱠᱟᱛᱷᱟ ᱱᱚᱝᱠᱟᱜ ᱠᱟᱱᱟ᱾ ᱩᱱᱤ ᱚᱱᱟ ᱵᱟᱵᱚᱫ ᱢᱟᱲᱟᱝ ᱨᱮ ᱟᱨᱦᱚᱸ ᱯᱮᱥᱟ ᱵᱤᱨᱩᱫᱷ ᱛᱮ ᱟᱹᱰᱤ ᱡᱚᱠᱷᱟᱭ ᱨᱚᱲ ᱟᱠᱟᱫ ᱜᱮᱭᱟ᱾ ᱦᱮᱸ, ᱯᱮᱥᱟ ᱵᱟᱞᱟ ᱪᱮᱫ ᱠᱚ ᱪᱤᱠᱟᱹᱭᱟ? ᱫᱚᱨᱠᱟᱨ ᱥᱮ ᱵᱟᱝ? ᱵᱟᱝ, ᱚᱱᱠᱟᱱ ᱥᱚᱨᱯᱚᱧᱪ ᱫᱚ ᱟᱞᱮ ᱫᱚ ᱫᱚᱨᱠᱟᱨ ᱫᱚ ᱵᱟᱝᱟ᱾ ᱛᱚ ᱟᱞᱮ ᱚᱱᱟ ᱟᱡᱟᱜ ᱩᱭᱦᱟᱹᱨ ᱛᱮ ᱢᱤᱫᱴᱮᱱ ᱟᱹᱫᱤᱵᱟᱹᱥᱤ ᱵᱟᱝᱠᱷᱟᱱ ᱥᱟᱱᱛᱟᱲ ᱦᱤᱥᱟᱹᱵ ᱛᱮ ᱟᱞᱮ ᱞᱮ ᱥᱚᱨᱯᱚᱧᱪ ᱞᱮᱫᱮᱭᱟ ᱡᱮ ᱩᱱᱤ ᱵᱷᱟᱹᱞᱟᱹᱭ ᱵᱮᱥ ᱮ ᱠᱟᱹᱢᱤᱭᱟ᱾ ᱚᱱᱟ ᱯᱚᱧᱪᱟᱭᱮᱛ ᱚᱯᱷᱤᱥ ᱫᱚ ᱪᱮᱫᱟᱜ ᱵᱟᱯᱮ ᱜᱷᱮᱨᱟᱣᱮᱫᱼᱟ ᱛᱟᱦᱚᱞᱮ? ᱯᱚᱧᱪᱟᱭᱮᱛ ᱚᱯᱷᱤᱥ ᱫᱚ ᱱᱟᱜ ᱟᱞᱮ ᱚᱱᱟ ᱵᱟᱵᱚᱫ ᱛᱮᱫᱚ ᱵᱟᱞᱮ ᱜᱷᱮᱨᱟᱣ ᱠᱟᱜᱼᱟ᱾ ᱱᱩᱭ ᱵᱟᱞᱮ ᱴᱚᱪ ᱟᱠᱟᱫᱮᱭᱟ ᱥᱮ ᱱᱩᱭ ᱵᱟᱞᱮ ᱵᱤᱨᱳᱫᱷ ᱟᱠᱟᱫ ᱥᱮ ᱱᱩᱭ ᱟᱞᱮ ᱪᱮᱛᱟᱱ ᱨᱮ ᱚᱱᱠᱟ ᱚᱯᱚᱡ ᱦᱚᱸ ᱱᱟᱜ ᱵᱟᱭ ᱮᱦᱚᱵ ᱟᱠᱟᱫ᱾ ᱱᱚᱣᱟ ᱯᱨᱚᱛᱷᱚᱢ ᱫᱷᱟᱣ ᱛᱟᱭ ᱠᱟᱱᱟ᱾ ᱱᱚᱣᱟ ᱟᱞᱮ ᱳᱵᱷᱟᱨᱴᱮᱠ ᱟᱠᱟᱫ ᱞᱮᱭᱟ, ᱵᱟᱝᱠᱷᱟᱱ ᱪᱮᱫ ᱢᱮᱥᱮᱡᱽ ᱮᱢ ᱮᱢᱟᱭᱟ ᱱᱚᱣᱟ ᱢᱤᱰᱤᱭᱟ ᱢᱟᱫᱽᱫᱷᱚᱢ ᱛᱮ? ᱱᱚᱣᱟ ᱢᱤᱰᱤᱭᱟ ᱢᱟᱫᱽᱫᱷᱚᱢ ᱛᱮ ᱱᱚᱣᱟ ᱜᱮ ᱥᱚᱨᱯᱚᱧᱪ ᱤᱧ ᱢᱮᱛᱟᱭ ᱠᱟᱱᱟ, ᱢᱮᱱᱮᱫ ᱟᱹᱧ ᱡᱮ ᱵᱟᱹᱵᱩ, ᱟᱢ ᱡᱩᱫᱤ ᱱᱚᱣᱟ ᱟᱢᱟᱜ ᱮᱞᱟᱠᱟ ᱨᱮ ᱵᱟᱝᱠᱷᱟᱱ ᱱᱚᱣᱟ ᱟᱹᱛᱩ ᱨᱮ ᱟᱢᱟᱜ ᱢᱟᱫᱽᱫᱷᱚᱢ ᱛᱮᱦᱚᱸ ᱦᱩᱭ ᱠᱟᱱᱟ ᱞᱮᱠᱟ ᱤᱧᱤᱧ ᱵᱩᱡᱷᱟᱹᱣᱮᱫᱼᱟ, ᱛᱚ ᱚᱱᱟᱧ ᱢᱮᱛᱟᱦᱟᱢ ᱠᱟᱱᱟ ᱡᱮ ᱵᱟᱨᱥᱤᱧ ᱯᱮ ᱢᱟᱦᱟ ᱵᱷᱤᱛᱤᱨ, ᱵᱟᱨᱥᱤᱧ ᱵᱷᱤᱛᱤᱨ ᱨᱮ ᱱᱚᱣᱟ ᱯᱚᱛᱠᱟ ᱱᱚᱰᱮ ᱠᱷᱚᱱ ᱚᱪᱚᱜ ᱯᱮ ᱟᱨ ᱱᱚᱣᱟ ᱤᱴᱟᱹ ᱠᱚ ᱚᱪᱚᱜ ᱢᱟ᱾ ᱟᱨ ᱠᱟᱛᱷᱟ ᱫᱚ ᱤᱱᱟᱹ ᱠᱷᱟᱱ ᱫᱚ ᱵᱮᱥᱚᱜᱼᱟ, ᱵᱟᱝᱠᱷᱟᱱ ᱫᱚ ᱤᱧ ᱵᱟᱲᱟᱭᱟ ᱡᱮ ᱱᱚᱰᱮ ᱡᱟᱦᱟᱸᱭ ᱠᱟᱨᱟᱡᱽ ᱠᱟᱛᱮ ᱥᱮᱱ ᱟᱠᱟᱱᱟᱭ ᱱᱚᱣᱟ ᱪᱷᱚᱠᱚ ᱨᱮ ᱤᱱ ᱦᱤᱞᱳᱜ ᱥᱮ ᱫᱚᱥᱟᱨ ᱦᱤᱞᱳᱜ, ᱡᱟᱦᱳᱠ ᱚᱱᱠᱟ ᱟᱹᱰᱤᱜᱟᱱ ᱦᱩᱨᱤ ᱵᱟᱲᱟ ᱠᱮᱜᱼᱟᱭ ᱟᱹᱫᱤᱵᱟᱹᱥᱤ ᱵᱟᱵᱚᱫ ᱛᱮ, ᱱᱚᱰᱮᱱ ᱠᱚ ᱥᱟᱱᱛᱟᱲ ᱪᱮᱫ ᱠᱚ ᱪᱩᱲᱟᱹᱣᱤᱧᱟ, ᱯᱮᱥᱟ ᱵᱟᱞᱟ ᱪᱮᱫ ᱠᱚ ᱪᱩᱲᱟᱹᱣᱤᱧᱟ, ᱯᱮᱥᱟ ᱟᱹᱭᱤᱱ ᱪᱮᱫ ᱠᱟᱱᱟ, ᱱᱚᱣᱟ ᱠᱚ ᱡᱩᱫᱤ ᱟᱡ ᱮ ᱵᱟᱰᱟᱭ ᱥᱟᱱᱟᱭᱮ ᱠᱟᱱᱟ, ᱛᱚᱵᱮ ᱠᱷᱟᱱ ᱫᱚ ᱤᱧ ᱵᱟᱨᱥᱤᱧ ᱵᱷᱤᱛᱤᱨ ᱨᱮ ᱟᱡ ᱮ ᱚᱪᱚᱜ ᱠᱷᱟᱱ ᱵᱩᱜᱤ, ᱵᱟᱠᱷᱟᱱ ᱤᱧ ᱵᱟᱰᱟᱭ ᱦᱚᱪᱚᱭᱮᱭᱟ ᱡᱮ ᱯᱮᱥᱟ ᱟᱹᱭᱤᱱ ᱫᱟᱲᱮᱭᱟᱜ ᱫᱟᱲᱮ ᱛᱤᱱᱟᱹᱜᱼᱟ ᱟᱨ ᱤᱧᱟᱹᱜ ᱠᱟᱹᱢᱤ ᱪᱮᱫ ᱞᱮᱠᱟᱱᱟ, ᱚᱱᱟᱧ ᱵᱟᱰᱟᱭ ᱦᱚᱪᱚᱭᱮᱭᱟ᱾ ᱱᱚᱣᱟ ᱜᱮ ᱡᱟᱦᱟᱸ ᱞᱮᱠᱟ ᱱᱚᱰᱮ ᱠᱚ ᱥᱟᱱᱛᱟᱲ ᱡᱟᱦᱟᱸ ᱞᱮᱠᱟ ᱨᱟᱹᱜᱤ ᱪᱟᱵᱟ ᱟᱠᱟᱱᱟ, ᱡᱟᱦᱟᱸ ᱞᱮᱠᱟ ᱱᱚᱣᱟ ᱟᱠᱚᱣᱟᱜ ᱢᱤᱫᱴᱤᱡ ᱟᱠᱚᱣᱟᱜ ᱮᱨᱤᱭᱟ ᱠᱟᱱᱟ ᱱᱚᱣᱟ, ᱟᱨᱦᱚᱸ ᱥᱟᱶᱛᱮ ᱱᱚᱰᱮ ᱰᱟᱹᱝᱨᱤ ᱢᱮᱨᱚᱢ ᱜᱟᱹᱭ ᱠᱟᱰᱟ ᱠᱚ ᱟᱹᱛᱤᱧᱟ ᱱᱚᱣᱟ ᱴᱷᱟᱶ ᱨᱮ, ᱵᱮᱱᱤᱭᱚᱢ ᱵᱷᱟᱵᱛᱮ ᱪᱮᱫ ᱠᱚ ᱠᱚᱨᱟᱣᱮᱫ? ᱢᱮᱱᱠᱷᱟᱱ ᱱᱚᱣᱟ ᱠᱚᱫᱚ ᱥᱟᱱᱛᱟᱲ ᱠᱚ ᱫᱷᱚᱨᱢᱟᱱᱛᱤᱠᱚᱨᱚᱱ ᱠᱷᱟᱹᱛᱤᱨ ᱛᱮ ᱱᱚᱣᱟ ᱢᱤᱫᱴᱤᱡ ᱟᱹᱰᱤ ᱢᱟᱨᱟᱝ ᱥᱚᱲᱚᱡᱚᱱᱛᱨᱚ ᱠᱟᱱᱟ᱾ ᱢᱟᱥᱮ ᱱᱚᱰᱮ ᱟᱨ ᱢᱤᱫᱴᱤᱡ ᱡᱩᱣᱟᱹᱱ ᱢᱤᱫᱴᱤᱡ ᱵᱚᱱ ᱠᱩᱞᱤ ᱠᱟᱱᱟ, ᱢᱟᱥᱮ ᱟᱹᱵᱤᱱ ᱪᱮᱫ ᱞᱟᱹᱭ ᱥᱟᱱᱟᱭᱮᱫ ᱵᱤᱱᱟ? ᱢᱟᱥᱮ ᱟᱹᱵᱤᱱᱟᱜ ᱧᱩᱛᱩᱢ ᱵᱤᱱ ᱞᱟᱹᱭᱟ ᱟᱨ ᱪᱮᱫ ᱞᱟᱹᱭ ᱥᱟᱱᱟᱭᱮᱫ ᱟᱹᱞᱤᱧᱟᱜ ᱧᱩᱛᱩᱢ ᱫᱚ ᱢᱟᱱ ᱪᱚᱛᱩᱨᱵᱷᱩᱡᱟ ᱢᱩᱨᱢᱩ, ᱱᱚᱣᱟ ᱩᱢᱤᱨᱫᱟ ᱟᱹᱛᱩ ᱨᱮᱱ ᱢᱤᱫ ᱵᱟᱹᱵᱩ ᱠᱚᱲᱟ ᱜᱤᱫᱽᱨᱟᱹ ᱠᱟᱱᱟᱞᱤᱧ᱾ ᱛᱚ ᱱᱚᱣᱟ ᱞᱤᱧ ᱞᱟᱹᱭᱟ, ᱱᱩᱭ ᱱᱟᱦᱟᱜ ᱵᱚᱱ ᱢᱮᱱᱮᱫ ᱫᱚ ᱥᱚᱨᱯᱚᱧᱪ ᱤᱫᱤ ᱠᱟᱛᱮ ᱡᱟᱦᱟᱸ ᱛᱮᱦᱮᱧ ᱱᱟᱦᱟᱜ ᱦᱚᱱᱩᱢᱟᱱ ᱢᱚᱱᱫᱤᱨ ᱱᱟᱦᱟᱜ ᱵᱟᱝ ᱦᱟᱹᱬᱩ ᱢᱚᱱᱫᱤᱨ ᱠᱚ ᱵᱮᱱᱟᱣ ᱞᱟᱹᱜᱤᱫ ᱠᱚ ᱨᱤᱠᱟᱹ ᱟᱠᱟᱫ, ᱛᱚ ᱩᱱᱤ ᱥᱚᱨᱯᱚᱧᱪ ᱟᱡᱛᱮ ᱟᱡᱟᱜ ᱩᱯᱨᱩᱢᱮ ᱴᱷᱤᱠᱟᱹ ᱢᱟ, ᱟᱡᱟᱜ ᱟᱭᱰᱤᱭᱳᱞᱚᱡᱤ ᱪᱮᱫ ᱢᱟᱭ, ᱟᱡ ᱫᱚ ᱚᱠᱚᱭᱟᱜ ᱟᱫᱷᱟᱨ ᱛᱮ ᱥᱚᱨᱯᱚᱧᱪ ᱟᱠᱟᱱᱟ, ᱥᱚᱨᱯᱚᱧᱪ ᱞᱟᱹᱜᱤᱫ ᱴᱤᱠᱤᱴ ᱮ ᱧᱟᱢ ᱠᱮᱜᱼᱟ ᱚᱠᱟ ᱠᱷᱚᱱ? ᱛᱮᱦᱮᱧ ᱡᱩᱫᱤ ᱩᱱᱤ ᱢᱤᱫᱴᱤᱡ ᱥᱟᱱᱛᱟᱲ ᱦᱚᱯᱚᱱ ᱵᱟᱭ ᱦᱩᱭ ᱠᱚᱜ ᱠᱷᱟᱱ ᱥᱚᱨᱯᱚᱧᱪ ᱠᱚᱜᱼᱟᱭ ᱚᱠᱟ ᱠᱷᱚᱱ? ᱱᱚᱣᱟ ᱫᱤᱥᱚᱢ ᱨᱮ ᱟᱹᱰᱤ ᱜᱟᱱ ᱢᱮᱱᱟᱜ ᱠᱚᱣᱟ, 12 ᱡᱟᱹᱛᱤ ᱟᱹᱰᱤ ᱜᱟᱱ ᱢᱮᱱᱟᱜ ᱠᱚᱣᱟ, ᱩᱱᱠᱩ ᱪᱮᱫᱟᱜ ᱵᱟᱠᱚ ᱥᱚᱨᱯᱚᱧᱪ ᱫᱟᱲᱮᱭᱟᱜ ᱠᱟᱱᱟ? ᱟᱵᱚ ᱮᱨᱤᱭᱟ ᱨᱮ ᱥᱟᱱᱛᱟᱲ ᱪᱮᱫᱟᱜ ᱠᱚ ᱥᱚᱨᱯᱚᱧᱪᱚᱜ ᱠᱟᱱᱟ? ᱡᱮᱦᱮᱛᱩ ᱟᱵᱚᱨᱮᱱ ᱵᱤᱨ ᱦᱟᱯᱲᱟᱢ ᱠᱚ ᱟᱵᱚᱣᱟᱜ ᱦᱚᱠ ᱞᱟᱹᱜᱤᱫ ᱢᱟᱭᱟᱢ ᱠᱚ ᱞᱤᱸᱜᱤ ᱞᱟᱜᱼᱟ ᱢᱮᱱᱛᱮ ᱛᱮᱦᱮᱧ ᱟᱵᱚ ᱥᱚᱨᱯᱚᱧᱪ ᱫᱟᱲᱮᱭᱟᱜ ᱠᱟᱱᱟ ᱵᱚ, ᱣᱟᱨᱰ ᱫᱟᱲᱮᱭᱟᱜ ᱠᱟᱱᱟ ᱵᱚ᱾ ᱩᱱᱠᱩ ᱦᱚᱯᱚᱱ ᱛᱮᱦᱮᱧ ᱟᱠᱚᱣᱟᱜ ᱩᱯᱨᱩᱢ ᱟᱠᱚ ᱛᱮ ᱵᱟᱠᱚ ᱪᱤᱱᱦᱟᱹᱣ ᱫᱟᱲᱮᱭᱟᱜ ᱠᱟᱱᱟ᱾ ᱩᱱᱠᱩ ᱜᱮ ᱟᱨᱦᱚᱸ ᱠᱚ ᱫᱷᱚᱨᱢᱟᱱᱛᱤᱠᱚᱨᱚᱱ᱾ ᱩᱱᱠᱩ ᱜᱮ ᱱᱤᱛᱚᱜ ᱫᱷᱚᱨᱢᱟᱱᱛᱤᱠᱚᱨᱚᱱᱮᱫ ᱠᱚᱣᱟ ᱠᱚ᱾ ᱛᱚ ᱟᱞᱮ ᱞᱮ ᱢᱮᱱᱟ, ᱡᱩᱫᱤ ᱱᱚᱣᱟ ᱢᱮᱥᱮᱡᱽ ᱞᱮ ᱮᱢᱟᱭ ᱠᱟᱱᱟ, ᱱᱚᱣᱟ ᱢᱟᱫᱽᱫᱷᱚᱢ ᱛᱮ ᱡᱩᱫᱤ ᱟᱡ ᱵᱟᱭ ᱪᱮᱸᱜᱷᱟᱜᱼᱟ, ᱢᱮᱱᱠᱷᱟᱱ ᱫᱚ ᱟᱞᱮ ᱟᱜᱟᱢ ᱫᱤᱱ ᱞᱟᱹᱜᱤᱫ ᱟᱡ 5 ᱵᱚᱨᱥᱚ ᱨᱮ ᱟᱞᱮ ᱟᱡ ᱠᱟᱹᱢᱤ ᱠᱟᱛᱮ ᱞᱮ ᱫᱮᱠᱷᱟᱣᱮᱭᱟ ᱡᱮ ᱱᱩᱠᱩ ᱥᱟᱱᱛᱟᱲ ᱪᱮᱫ ᱠᱚ ᱪᱤᱠᱟᱹ ᱫᱟᱲᱮᱭᱟᱜᱼᱟ ᱢᱮᱱᱛᱮ ᱱᱚᱜ᱾ ᱯᱮᱥᱟ ᱠᱚᱢᱤᱴᱤ ᱪᱮᱫ ᱮ ᱪᱤᱠᱟᱹ ᱫᱟᱲᱮᱭᱟᱜᱼᱟ ᱢᱮᱱᱛᱮ ᱱᱚᱜ᱾ ᱡᱮᱦᱮᱛᱩ ᱢᱤᱫᱴᱤᱡ ᱟᱢ ᱥᱟᱱᱛᱟᱲ ᱦᱚᱯᱚᱱ ᱠᱟᱱᱟᱢ, ᱥᱟᱱᱛᱟᱲ ᱠᱟᱱᱟᱢ, ᱚᱠᱟ ᱠᱷᱚᱱ ᱴᱤᱠᱤᱴ ᱮᱢ ᱧᱟᱢ ᱠᱮᱫ ᱛᱮ ᱛᱮᱦᱮᱧ ᱢᱟᱱᱮ ᱣᱟᱨᱰ ᱟᱠᱟᱱᱟ, ᱥᱚᱨᱯᱚᱧᱪ ᱟᱠᱟᱱᱟᱢ, ᱡᱚᱛᱚ ᱟᱢ ᱪᱤᱠᱟᱹ ᱫᱟᱲᱮᱭᱟᱜ ᱠᱟᱱᱟ, ᱢᱮᱱᱠᱷᱟᱱ ᱩᱱᱠᱩᱣᱟᱜ ᱦᱚᱯᱚᱱᱟᱜ ᱢᱟᱭᱟᱢ ᱨᱮ ᱛᱮᱦᱮᱧ ᱟᱢ ᱪᱮᱫᱟᱜ ᱮᱢ ᱫᱟᱜᱮᱜᱼᱟ ᱞᱮᱠᱟᱱᱟᱜ ᱥᱚᱢᱟᱱ ᱠᱟᱱᱟ᱾ ᱱᱚᱣᱟ ᱠᱚᱨᱮ ᱪᱮᱫ ᱚᱞ ᱠᱚ ᱢᱮᱱᱟᱜᱼᱟ? ᱱᱚᱣᱟ ᱢᱮᱱᱟᱜ ᱟᱠᱟᱫ, ᱱᱚᱣᱟ ᱫᱚ ᱟᱵᱚ ᱡᱟᱦᱟᱸ ᱯᱮᱥᱟ ᱜᱨᱟᱢ ᱥᱚᱵᱷᱟ ᱨᱮᱭᱟᱜ ᱴᱳᱴᱟᱞ ᱵᱟᱭᱞᱚ ᱠᱟᱱᱟ᱾ ᱱᱚᱣᱟ ᱢᱟᱱᱱᱚᱛᱟ ᱡᱟᱦᱟᱸ ᱠᱷᱚᱱᱮ ᱚᱠᱟ ᱦᱤᱞᱳᱜ ᱠᱷᱚᱱᱮ ᱧᱟᱢ ᱟᱠᱟᱫ, ᱯᱮᱥᱟ ᱠᱚᱢᱤᱴᱤ ᱨᱮᱭᱟᱜ ᱢᱟᱱᱱᱚᱛᱟ, ᱡᱚᱛᱚᱣᱟᱜ ᱯᱨᱩᱯᱷ ᱢᱮᱱᱟᱜ ᱛᱟᱵᱚᱣᱟ᱾ ᱱᱩᱱᱟᱹᱜ ᱛᱟᱦᱮᱱ ᱛᱩᱞᱩᱡ ᱦᱚᱸ ᱱᱩᱠᱩ ᱠᱚ ᱢᱟᱱᱮ ᱡᱟᱦᱟᱸ ᱱᱚᱣᱟ ᱫᱚ ᱫᱚᱞᱟᱞ ᱞᱮᱠᱟ ᱠᱚ ᱠᱟᱹᱢᱤ ᱠᱟᱱ ᱛᱟᱵᱚᱣᱟ᱾ ᱟᱵᱚ ᱠᱚᱨᱮᱱ ᱵᱚᱠᱟ ᱥᱟᱱᱛᱟᱲ ᱦᱚᱯᱚᱱ ᱮᱴᱟᱜ ᱰᱟᱦᱟᱨ ᱛᱮᱠᱚ ᱟᱹᱭᱩᱨᱮᱫ ᱠᱚᱣᱟ, ᱱᱚᱣᱟ ᱡᱟᱦᱟᱸ ᱵᱟᱲᱟᱭᱚᱜ ᱠᱟᱱᱟ᱾ ᱱᱚᱝᱠᱟᱱ ᱟᱹᱭᱩᱨᱤᱭᱟᱹ ᱠᱚᱜᱮ᱾ ᱱᱚᱜᱼᱚ ᱱᱚᱝᱠᱟᱱ ᱟᱹᱭᱩᱨᱤᱭᱟᱹ ᱠᱚᱜᱮ, ᱡᱟᱦᱟᱸ ᱟᱵᱚ ᱠᱚ ᱤᱫᱤ ᱠᱟᱛᱮ ᱵᱚ ᱵᱟᱪᱷᱱᱟᱣ ᱠᱟᱭᱟ, ᱟᱵᱚ ᱠᱚ ᱤᱫᱤ ᱛᱩᱞᱩᱡ ᱩᱱᱤ ᱦᱚᱲ ᱠᱚᱜᱼᱟᱭ, ᱛᱟᱭᱚᱢ ᱫᱚ ᱟᱵᱚ ᱨᱤᱱ ᱦᱚᱯᱚᱱ ᱫᱚ ᱵᱟᱭ ᱠᱚᱭᱚᱜ ᱟᱠᱚ ᱠᱟᱱᱟ᱾ ᱱᱚᱰᱮ ᱞᱟᱹᱭ ᱜᱚᱫᱟ ᱡᱟᱦᱟᱸ ᱞᱮᱠᱟ ᱢᱮᱫ ᱛᱟᱦᱮᱱ ᱛᱩᱞᱩᱡ ᱵᱷᱟᱝᱠᱟ ᱡᱟᱦᱟᱸᱭ ᱠᱚ ᱞᱟᱹᱭ ᱟᱠᱚᱣᱟ, ᱢᱮᱱᱠᱷᱟᱱ ᱚᱱᱠᱟ ᱜᱮ ᱱᱚᱰᱮ ᱵᱷᱟᱝᱠᱲᱟ ᱞᱮᱠᱟ ᱡᱟᱦᱟᱸ ᱱᱚᱰᱮ ᱥᱚᱨᱯᱚᱧᱪ ᱢᱮᱱᱟᱭᱟ, ᱩᱱᱤ ᱠᱟᱹᱢᱤᱭᱮᱫᱼᱟ᱾ ᱥᱟᱶᱛᱮ ᱚᱱᱟ ᱥᱟᱶᱛᱮ ᱟᱨ ᱱᱚᱰᱮ ᱜᱚᱝᱠᱮ ᱠᱚ ᱢᱮᱱᱟᱜ ᱠᱚᱣᱟ, ᱱᱩᱠᱩ ᱴᱚᱞᱟ ᱡᱟᱦᱟᱸ ᱛᱮ ᱡᱷᱚᱛᱚ ᱵᱚᱱ ᱠᱩᱞᱤ ᱵᱩᱡᱷᱟᱹᱣ ᱠᱚᱣᱟ, ᱦᱩᱭᱩᱜ ᱢᱟ ᱥᱮ ᱵᱟᱝ ᱦᱩᱭᱩᱜ ᱢᱟ ᱢᱮᱱᱛᱮ᱾ ᱢᱟᱥᱮ ᱟᱹᱵᱤᱱ, ᱦᱩᱭᱩᱜ ᱢᱟ ᱢᱚᱱᱫᱽᱨᱤ? ᱵᱟᱝ ᱜᱚᱝᱠᱮ, ᱟᱹᱞᱤᱧᱟᱜ ᱧᱩᱛᱩᱢ ᱦᱩᱭᱩᱜ ᱠᱟᱱᱟ ᱢᱮᱜᱷᱨᱟᱭ ᱦᱟᱸᱥᱫᱟ᱾ ᱢᱟᱨᱮ ᱢᱟᱨᱮ ᱢᱟᱹᱡᱷᱤ ᱠᱟᱱᱟ᱾ ᱵᱟᱥ᱾ ᱢᱟᱨᱮ ᱢᱟᱹᱡᱷᱤ ᱵᱟᱵᱟ ᱠᱟᱱᱟ ᱵᱤᱱ ᱟᱹᱵᱤᱱ? ᱦᱳᱭ᱾ ᱟᱹᱵᱤᱱ ᱢᱟᱹᱡᱷᱤ ᱵᱟᱵᱟ ᱛᱟᱦᱮᱸ ᱛᱩᱞᱩᱡ ᱛᱤᱱᱟᱹᱜ ᱠᱚ ᱢᱟᱱᱟᱣ ᱵᱤᱱᱟ? ᱵᱟᱝ, ᱢᱟᱱᱟᱣ ᱵᱟᱛᱟᱣ ᱫᱚ ᱛᱟᱦᱮᱸ ᱠᱟᱱ ᱜᱮᱭᱟ᱾ ᱛᱚ ᱩᱱ ᱡᱚᱠᱷᱚᱱ ᱥᱤᱪᱩᱭᱮᱥᱚᱱ ᱪᱮᱫ ᱞᱮᱠᱟ ᱛᱟᱦᱮᱱᱟ? ᱡᱟᱦᱟᱱᱟᱜ ᱢᱤᱫᱴᱮᱡ ᱟᱯᱮ ᱴᱚᱞᱟ ᱨᱮ ᱦᱩᱭᱩᱜᱼᱟ, ᱯᱩᱭᱞᱩ ᱟᱹᱵᱤᱱ ᱠᱚ ᱵᱟᱲᱟᱭ ᱦᱚᱪᱚ ᱵᱤᱱᱟ ᱥᱮ ᱵᱟᱝ? ᱦᱚᱸ᱾ ᱛᱮᱦᱮᱧ ᱱᱚᱰᱮ ᱛᱷᱟᱱᱟ ᱠᱷᱚᱱᱟᱜ ᱠᱚᱦᱚᱸ ᱠᱚ ᱦᱮᱡ ᱟᱠᱟᱱᱟ ᱟᱹᱞᱤᱧ ᱴᱷᱮᱱ᱾ ᱟᱹᱵᱤᱱ ᱦᱮᱡ ᱪᱮᱫ ᱵᱤᱱ ᱠᱟᱛᱮ ᱞᱟᱹᱭᱟ, ᱱᱚᱣᱟ ᱢᱚᱱᱫᱤᱨ ᱦᱩᱭᱩᱜ ᱢᱟ? ᱵᱟᱝ, ᱢᱚᱱᱫᱤᱨ ᱫᱚ ᱟᱹᱞᱤᱧ ᱛᱟᱦᱮᱱ ᱨᱮᱦᱚᱸ ᱱᱚᱣᱟ ᱫᱚ ᱵᱤᱨᱩᱫᱷ ᱞᱮᱱ ᱛᱟᱦᱮᱸ ᱫᱚ, ᱟᱨ ᱱᱤᱛ ᱫᱷᱟᱹᱨᱤᱡ ᱦᱚᱸᱞᱤᱧ ᱵᱤᱨᱩᱫᱷᱮᱫ ᱜᱮᱭᱟ᱾ ᱱᱚᱣᱟ ᱢᱚᱱᱫᱤᱨ ᱡᱩᱫᱤ ᱵᱟᱨᱥᱤᱧ ᱵᱷᱤᱛᱤᱨ ᱨᱮ ᱵᱟᱠᱚ ᱩᱴᱷᱟᱹᱣᱟ, ᱢᱮᱱᱠᱷᱟᱱ ᱫᱚ ᱟᱹᱞᱤᱧ ᱢᱟᱱᱮ ᱥᱚᱨᱯᱚᱧᱪ ᱪᱟᱞᱟᱣ ᱠᱟᱛᱮ ᱟᱹᱞᱤᱧ ᱰᱟᱭᱨᱮᱠᱴ ᱞᱤᱧ ᱢᱮᱛᱟᱭᱟᱞᱤᱧ, ᱢᱟᱱᱮ ᱪᱮᱫ ᱠᱷᱟᱹᱛᱤᱨ ᱚᱱᱟ ᱫᱚ ᱤᱭᱟᱹ ᱠᱮᱜᱼᱟ᱾ ᱡᱟᱦᱟᱸ ᱞᱮᱠᱟ ᱱᱚᱰᱮ ᱠᱷᱚᱱᱟᱜ ᱟᱠᱚᱣᱟᱜ ᱢᱚᱪᱟ ᱠᱷᱚᱱᱟᱜ ᱦᱤᱡᱩᱜ ᱠᱟᱱᱟ, ᱡᱟᱦᱟᱸ ᱞᱮᱠᱟ ᱵᱟᱨᱥᱤᱧ ᱵᱷᱤᱛᱤᱨ ᱨᱮ ᱥᱚᱨᱯᱚᱧᱪ, ᱤᱧ ᱦᱚᱸ ᱢᱮᱥᱮᱡᱽ ᱮᱢᱟᱭ ᱠᱟᱱᱟ, ᱥᱚᱨᱯᱚᱧᱪ ᱡᱩᱫᱤ ᱵᱟᱨᱥᱤᱧ ᱵᱷᱤᱛᱤᱨ ᱨᱮ ᱡᱩᱫᱤ ᱱᱚᱣᱟ ᱤᱴᱟᱹ ᱠᱚ, ᱱᱚᱣᱟ ᱡᱷᱟᱸᱰᱟ ᱠᱚ ᱵᱟᱭ ᱚᱪᱚᱜᱟ, ᱢᱮᱱᱠᱷᱟᱱ ᱚᱲᱟᱜ ᱠᱚ ᱥᱮᱴᱮᱨᱟ, ᱡᱟᱦᱟᱸ ᱞᱮᱠᱟ ᱟᱡᱟᱜ ᱪᱮᱫ ᱠᱚ ᱪᱤᱠᱟᱹᱭᱟ, ᱚᱱᱟ ᱫᱚ ᱦᱟᱸᱜ ᱟᱠᱚ ᱠᱚ ᱵᱟᱲᱟᱭᱟ᱾ ᱟᱡ ᱪᱮᱛᱟᱱ ᱨᱮᱦᱚᱸ ᱠᱟᱨᱵᱟᱭ ᱦᱩᱭᱩᱜᱼᱟ, ᱡᱟᱦᱟᱸ ᱞᱮᱠᱟ ᱠᱟᱨᱡᱚᱱᱩᱥᱴᱷᱟᱱ ᱦᱚᱸᱠᱚ ᱦᱟᱛᱟᱣᱟ᱾ ᱟᱨ ᱪᱮᱫ ᱵᱤᱱ ᱢᱮᱛᱟᱭᱟ? ᱟᱫᱚ ᱚᱱᱟᱜᱮ ᱟᱞᱮᱭᱟᱜ ᱫᱩᱠ ᱱᱤᱱᱟᱹᱝ ᱱᱚᱰᱮ, ᱢᱟᱱᱮ ᱥᱮᱫᱟᱭ ᱠᱷᱚᱱ, ᱢᱟᱱᱮ ᱵᱟᱵᱟ ᱵᱤᱫᱟᱹᱞ, ᱜᱚᱲᱚᱢ ᱦᱟᱲᱟᱢ ᱵᱤᱫᱟᱹᱞ ᱴᱷᱮᱱ ᱠᱷᱚᱱ ᱱᱚᱰᱮ ᱰᱟᱹᱝᱨᱤ, ᱢᱤᱦᱩ, ᱢᱮᱨᱚᱢ ᱟᱞᱮ ᱠᱚᱞᱮ ᱮᱱᱮᱡ ᱥᱮᱨᱮᱧ ᱠᱟᱛᱮ ᱞᱮ ᱦᱟᱨᱟᱭᱮᱱᱟᱞᱮ, ᱱᱩᱱ ᱛᱤᱛᱤ ᱦᱟᱲᱟᱢᱚᱜ ᱞᱮ ᱫᱩᱲᱩᱵ ᱮᱱᱟ, ᱢᱮᱱᱠᱷᱟᱱ ᱱᱚᱣᱟ ᱠᱚ ᱡᱤᱱᱤᱥ ᱵᱟᱞᱮ ᱧᱮᱞ ᱞᱮᱜᱼᱟ᱾ ᱢᱮᱱᱠᱷᱟᱱ ᱱᱩᱭ ᱱᱤᱛᱚᱜ ᱥᱚᱨᱯᱚᱧᱪ ᱦᱮᱡ ᱠᱟᱛᱮ ᱱᱚᱣᱟ ᱪᱤᱠᱟᱹᱛᱮ ᱥᱚᱢᱚᱨᱛᱷᱚᱱ ᱠᱮᱜᱼᱟᱭ ᱟᱨ ᱪᱮᱫ ᱞᱮᱠᱟᱨᱮ ᱱᱚᱣᱟ ᱢᱟᱱᱮ ᱱᱚᱰᱮ ᱵᱮᱱᱟᱣᱮᱫᱼᱟᱭ, ᱠᱤᱝᱵᱟ ᱦᱚᱲ ᱱᱚᱣᱟ ᱮᱴᱟᱜ ᱰᱟᱦᱟᱨ ᱛᱮ ᱟᱹᱭᱩᱨᱮᱫ ᱠᱚᱣᱟᱭ, ᱚᱱᱟ ᱠᱷᱟᱹᱛᱤᱨ ᱛᱮ ᱢᱟᱱᱮ ᱱᱚᱝᱠᱟ ᱡᱮ ᱢᱟᱭᱟᱢ ᱢᱤᱢᱤᱫ ᱟᱢᱫᱟ ᱞᱚᱞᱚ ᱞᱮ ᱵᱩᱡᱷᱟᱹᱣᱮᱫᱼᱟ ᱞᱮ, ᱢᱟᱱᱮ ᱥᱮᱸᱜᱮᱞ ᱜᱮ ᱡᱩᱞ ᱜᱚᱫᱚᱜ ᱠᱟᱱᱟᱞᱮ᱾ ᱚᱱᱟ ᱢᱟᱥᱮ, ᱢᱟᱥᱮ, ᱢᱟᱥᱮ ᱜᱚᱢᱠᱮ, ᱟᱹᱵᱤᱱ, ᱢᱟᱥᱮ ᱟᱹᱵᱤᱱ ᱪᱮᱫ ᱵᱤᱱ ᱞᱟᱹᱭᱟ? ᱟᱹᱵᱤᱱ ᱦᱩᱭᱩᱜ ᱢᱟ ᱢᱮᱱᱛᱮ, ᱢᱚᱱᱫᱤᱨ ᱦᱩᱭᱩᱜ ᱢᱟ ᱢᱮᱱᱛᱮ? ᱵᱟᱝᱜᱮ, ᱱᱚᱰᱮ ᱫᱚ ᱟᱞᱮ ᱛᱤᱥ ᱦᱚᱸ ᱠᱚᱫᱟᱯᱤ ᱵᱟᱞᱮ ᱦᱩᱭ ᱦᱚᱪᱚᱜᱼᱟ ᱱᱚᱣᱟ ᱦᱟᱹᱬᱩ ᱢᱚᱱᱫᱤᱨ ᱠᱚᱫᱚ᱾ ᱟᱨ ᱩᱱᱫᱤᱱ ᱠᱷᱚᱱ ᱦᱚᱸ ᱵᱟᱞᱮ ᱧᱮᱞ ᱟᱠᱟᱫᱼᱟ᱾ ᱟᱨ ᱱᱚᱣᱟ ᱠᱚᱫᱚ ᱵᱟᱝ ᱦᱩᱭᱩᱜ ᱢᱟ ᱜᱮ ᱢᱮᱱᱛᱮ ᱟᱹᱞᱤᱧ ᱞᱤᱧ ᱢᱮᱱ ᱦᱚᱪᱚᱭᱮᱫᱼᱟ ᱡᱳᱨ ᱠᱟᱛᱮ᱾ ᱜᱚᱢᱠᱮ, ᱦᱩᱭᱩᱜ ᱢᱟ ᱢᱮᱱᱛᱮ? ᱵᱟᱝᱜᱮ, ᱱᱚᱣᱟ ᱴᱷᱟᱶ ᱨᱮᱫᱚ ᱦᱩᱭᱩᱜ ᱠᱷᱟᱱ ᱫᱚ ᱪᱮᱫ ᱞᱮᱠᱟ? ᱡᱩᱫᱤ ᱠᱚ ᱦᱩᱭᱩᱜ ᱠᱷᱟᱱ ᱪᱮᱫ ᱞᱮᱠᱟᱱᱟᱜ, ᱱᱚᱰᱮ ᱪᱮᱫ ᱞᱮᱠᱟᱱᱟᱜ ᱥᱟᱯᱟᱵ ᱧᱮᱞᱚᱜᱼᱟ ᱱᱚᱰᱮ ᱛᱤᱨᱮ? ᱱᱚᱰᱮ ᱫᱚ ᱟᱫᱚ ᱢᱟᱱᱮ ᱟᱹᱰᱤ ᱢᱟᱱᱮ ᱫᱷᱟᱢᱟᱠᱟ ᱜᱮ, ᱪᱮᱫ ᱵᱷᱚᱭᱚᱝᱠᱚᱨ ᱥᱟᱯᱟᱵ ᱜᱮ ᱦᱩᱭᱩᱜᱼᱟ᱾ ᱡᱟᱦᱟᱸ ᱞᱮᱠᱟ ᱱᱩᱠᱩ ᱠᱚ ᱞᱟᱹᱭ ᱦᱚᱪᱚᱭᱟ, ᱡᱟᱦᱟᱸ ᱞᱮᱠᱟ ᱱᱚᱰᱮ ᱟᱹᱰᱤ ᱵᱷᱚᱭᱚᱝᱠᱚᱨ ᱡᱤᱱᱤᱥ ᱦᱩᱭᱩᱜᱼᱟ, ᱢᱮᱱᱠᱷᱟᱱ ᱱᱚᱰᱮ ᱟᱨᱦᱚᱸ ᱜᱚᱢᱠᱮ ᱱᱚᱛᱮ ᱵᱤᱱ ᱦᱤᱡᱩᱜᱼᱟ, ᱱᱚᱛᱮ ᱩᱢᱩᱞ ᱧᱚᱜ ᱵᱤᱱ ᱦᱤᱡᱩᱜᱼᱟ ᱜᱚᱢᱠᱮ᱾ ᱟᱹᱵᱤᱱ ᱪᱮᱫ ᱵᱤᱱ ᱞᱟᱹᱭᱟ? ᱢᱚᱱᱫᱤᱨ ᱦᱩᱭᱩᱜ ᱢᱟ? ᱵᱟᱝ, ᱱᱚᱰᱮ ᱫᱚ ᱵᱤᱨᱳᱫᱷ ᱜᱮ ᱦᱩᱭᱩᱜᱼᱟ᱾ ᱱᱚᱣᱟ ᱫᱚ ᱟᱹᱫᱤᱵᱟᱹᱥᱤ ᱮᱨᱤᱭᱟ ᱠᱟᱱᱟ, ᱥᱤᱰᱩᱞ ᱮᱨᱤᱭᱟ ᱠᱟᱱᱟ, ᱡᱟᱦᱟᱸ ᱯᱚᱨᱮ ᱨᱮ ᱱᱚᱰᱮ ᱫᱚ ᱟᱞᱮ ᱟᱹᱫᱤᱵᱟᱹᱥᱤ ᱮᱨᱤᱭᱟ ᱨᱮ ᱟᱹᱫᱤᱵᱟᱹᱥᱤ ᱠᱚᱠᱚ ᱥᱳᱥᱚᱱ ᱠᱚᱣᱟ, ᱚᱱᱟ ᱯᱚᱱᱛᱷᱟ ᱪᱟᱹᱞᱩ ᱟᱠᱟᱱᱟ᱾ ᱛᱮᱱᱚ ᱠᱚᱨᱮ ᱛᱮᱦᱮᱧ ᱟᱞᱮ ᱵᱤᱨᱳᱫᱷ ᱜᱮᱭᱟᱞᱮ ᱟᱨ ᱱᱚᱰᱮ ᱫᱚᱞᱮ ᱩᱴᱷᱟᱹᱣ ᱜᱤᱰᱤᱭᱟ, ᱱᱚᱣᱟ ᱫᱚ ᱵᱟᱞᱮ ᱫᱚᱦᱚᱭᱟ᱾ ᱠᱟᱨᱚᱱ ᱱᱚᱣᱟ ᱫᱚ ᱯᱟᱹᱦᱤᱞ ᱟᱹᱜᱤᱞ ᱦᱟᱯᱲᱟᱢ ᱠᱚ ᱟᱵᱚ ᱟᱹᱫᱤᱵᱟᱹᱥᱤ ᱟᱹᱫᱤᱵᱟᱹᱥᱤ ᱠᱷᱚᱱ ᱠᱚ ᱦᱮᱡ ᱟᱹᱜᱩ ᱟᱠᱟᱱᱟ, ᱩᱱᱠᱩ ᱠᱚ ᱫᱚᱦᱚ ᱟᱹᱜᱩ ᱟᱠᱟᱫ ᱥᱚᱝᱨᱚᱠᱠᱷᱤᱛᱚ ᱡᱟᱭᱜᱟ᱾ ᱚᱱᱟ ᱫᱚ ᱮᱢᱟᱱ ᱛᱮᱢᱟᱱ ᱟᱵᱚ ᱞᱟᱭᱼᱞᱟᱠᱪᱟᱨ, ᱮᱢᱟᱱ ᱛᱮᱢᱟᱱ ᱠᱷᱮᱞᱳ ᱯᱚᱲᱤᱭᱟ, ᱮᱢᱟᱱ ᱛᱮᱢᱟᱱ ᱱᱚᱰᱮ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱟᱞᱮ ᱱᱚᱣᱟ ᱫᱚ ᱥᱚᱢᱯᱩᱨᱱᱚ 100 ᱠᱮ 100 ᱞᱮ ᱵᱤᱨᱳᱫᱷᱟ ᱟᱨ ᱵᱟᱭ ᱦᱩᱭ ᱫᱟᱲᱮᱭᱟᱜᱼᱟ᱾ ᱟᱫᱚ ᱱᱚᱰᱮ ᱞᱟᱹᱭ ᱥᱟᱱᱟᱧᱟ, ᱡᱟᱦᱟᱸ ᱛᱤᱱ ᱵᱮᱲᱟ ᱠᱟᱛᱷᱟ ᱵᱚ ᱞᱟᱹᱭᱟ, ᱱᱚᱣᱟ ᱜᱩᱨᱩᱪᱚᱨ ᱡᱟᱭᱜᱟ ᱨᱮ ᱥᱚᱨᱠᱟᱨ ᱪᱤᱠᱟᱹᱛᱮ ᱠᱚᱨᱟᱣ ᱫᱟᱲᱮᱭᱟᱜ ᱠᱟᱱᱟ? ᱡᱟᱦᱟᱸ ᱨᱮ ᱢᱤᱫᱴᱤᱡ ᱢᱚᱱᱫᱤᱨ ᱡᱩᱫᱤ ᱦᱩᱭᱩᱜᱼᱟ, ᱢᱮᱱᱠᱷᱟᱱ ᱚᱱᱟ ᱫᱚ ᱚᱱᱟ ᱡᱟᱭᱜᱟ ᱨᱮᱦᱚᱸ ᱵᱟᱝᱜᱮ᱾ ᱡᱟᱦᱟᱸᱭ ᱜᱮ ᱢᱤᱫᱴᱤᱡ ᱡᱟᱭᱜᱟᱭ ᱫᱟᱱᱟ, ᱤᱱᱟᱹ ᱠᱷᱟᱱ ᱫᱚ ᱢᱤᱫᱴᱤᱡ ᱢᱚᱱᱫᱤᱨ ᱦᱩᱭ ᱫᱟᱲᱮᱭᱟᱜᱼᱟ᱾ ᱟᱨ ᱤᱱᱟᱹ ᱠᱷᱟᱱ ᱫᱚ ᱥᱚᱨᱠᱟᱨ ᱯᱟᱦᱴᱟ ᱠᱷᱚᱱᱟᱜ ᱡᱟᱦᱟᱸ ᱞᱮᱠᱟ ᱯᱚᱭᱥᱟ ᱦᱚᱸᱠᱚ ᱧᱟᱢᱟ ᱢᱚᱱᱫᱤᱨ ᱛᱮᱭᱟᱨ ᱵᱟᱠᱷᱨᱟ᱾ ᱢᱮᱱᱠᱷᱟᱱ ᱱᱚᱰᱮ ᱥᱚᱨᱠᱟᱨ ᱱᱚᱰᱮ ᱵᱷᱟᱝᱠᱟ ᱞᱮᱠᱟᱭ ᱠᱟᱹᱢᱤᱭᱮᱫᱼᱟ, ᱡᱟᱦᱟᱸ ᱠᱤ ᱯᱷᱚᱲᱚ ᱨᱮ ᱱᱚᱰᱮ ᱢᱤᱫᱴᱤᱡ ᱜᱩᱨᱩᱪᱚᱨ ᱡᱟᱭᱜᱟ ᱨᱮ ᱱᱚᱰᱮ ᱛᱮᱭᱟᱨᱮᱜᱼᱟ᱾ ᱟᱨ ᱚᱱᱠᱟ ᱜᱮ ᱟᱨ ᱱᱚᱰᱮ ᱵᱚᱱ ᱠᱩᱞᱤ ᱠᱚᱣᱟ, ᱢᱟᱥᱮ, ᱢᱟᱥᱮ, ᱢᱟᱥᱮ᱾ ᱦᱚᱸ, ᱟᱹᱞᱤᱧ ᱫᱚ ᱱᱚᱣᱟ ᱟᱹᱰᱤ ᱡᱳᱨ ᱞᱤᱧ ᱵᱤᱨᱳᱫᱷᱮᱜᱼᱟ᱾ ᱟᱞᱮ ᱫᱚ ᱡᱟᱦᱮᱨ ᱢᱮᱱᱟᱜᱼᱟ, ᱢᱚᱱᱫᱤᱨ ᱫᱚ ᱟᱞᱚ ᱦᱩᱭ ᱫᱟᱲᱮᱭᱟᱜ ᱢᱟ᱾ ᱟᱫᱚ ᱱᱚᱣᱟ ᱠᱷᱚᱱ ᱠᱷᱩᱵ ᱡᱳᱨ ᱡᱩᱫᱤ ᱦᱩᱭᱩᱜᱼᱟ, ᱢᱮᱱᱠᱷᱟᱱ ᱟᱞᱮ ᱦᱚᱸ ᱱᱚᱝᱠᱟ ᱜᱮᱞᱮ ᱨᱟᱹᱜᱤ ᱠᱟᱛᱮ ᱟᱫᱚ ᱪᱮᱫ ᱠᱚ ᱪᱚᱞᱮ ᱪᱤᱠᱟᱹ ᱤᱫᱤ ᱜᱚᱫᱟ᱾ ᱟᱹᱰᱤ ᱟᱭᱢᱟ ᱥᱟᱨᱦᱟᱣ᱾ ᱱᱤᱛᱚᱜ ᱫᱚ ᱱᱟᱜ ᱥᱚᱨᱯᱚᱧᱪ ᱚᱲᱟᱜ ᱥᱮᱱ ᱵᱚᱱ ᱪᱟᱞᱟᱜᱼᱟ᱾ ᱛᱚ ᱥᱚᱨᱯᱚᱧᱪ ᱜᱚᱢᱠᱮ ᱪᱮᱫ ᱠᱤᱱ ᱞᱟᱹᱭᱟ? ᱯᱟᱨᱟᱱᱤᱠ ᱜᱚᱢᱠᱮ ᱠᱟᱹᱴᱤᱡ᱾ ᱢᱟᱥᱮ ᱯᱟᱨᱟᱱᱤᱠ ᱵᱟᱵᱟ, ᱪᱮᱫ ᱵᱤᱱ ᱞᱟᱹᱭᱟ? ᱟᱹᱞᱤᱧ ᱦᱩᱭᱩᱜ ᱠᱟᱱᱟ ᱱᱚᱣᱟ ᱟᱹᱛᱩ ᱨᱤᱱᱤᱡ ᱯᱟᱨᱟᱱᱤᱠ ᱵᱟᱵᱟ ᱠᱟᱱᱟᱞᱤᱧ, ᱧᱩᱛᱩᱢ ᱛᱟᱹᱞᱤᱧ ᱦᱩᱭᱩᱜ ᱠᱟᱱᱟ ᱥᱩᱱᱫᱚᱨ ᱢᱳᱦᱚᱱ ᱥᱚᱨᱮᱱ᱾ ᱢᱮᱱᱠᱷᱟᱱ ᱫᱚ ᱟᱹᱞᱤᱧ ᱱᱚᱝᱠᱟ ᱞᱤᱧ ᱵᱤᱨᱳᱫᱷᱮᱜᱼᱟ, ᱢᱟᱱᱮ ᱟᱹᱞᱤᱧ ᱚᱠᱟ ᱦᱤᱞᱳᱜ ᱱᱚᱣᱟ ᱞᱤᱧ ᱧᱮᱞ ᱠᱮᱜᱼᱟ ᱞᱮ, ᱟᱞᱮ ᱢᱟ ᱦᱮᱡ ᱠᱟᱛᱮ ᱧᱤᱫᱟᱹ ᱦᱤᱞᱳᱜ ᱚᱴᱚᱠ ᱠᱮᱜᱼᱟ ᱞᱮ, ᱢᱩᱪᱟᱹᱫ ᱛᱟᱨᱯᱚᱨᱮ ᱱᱚᱝᱠᱟ ᱞᱮ ᱨᱟᱹᱜᱤᱭᱮᱱᱟ, ᱡᱚᱛᱚ ᱦᱚᱲ ᱠᱚᱲᱟ ᱫᱩᱯᱲᱩᱵ ᱠᱟᱛᱮ ᱞᱮ ᱱᱚᱝᱠᱟ ᱞᱮ ᱨᱚᱯᱚᱲ ᱱᱟᱞᱮ, ᱢᱟᱱᱮ ᱱᱚᱣᱟ ᱫᱚ ᱡᱚᱛᱚ ᱫᱚ ᱡᱮᱨᱚᱠᱚᱢ ᱢᱟᱱᱮ ᱫᱤᱥᱚᱢ ᱦᱚᱲ ᱵᱚᱱ ᱵᱟᱲᱟᱭ ᱦᱚᱪᱚ ᱠᱚᱣᱟ, ᱚᱱᱟ ᱚᱱᱩᱥᱟᱨ ᱛᱮᱵᱚᱱ ᱠᱟᱹᱢᱤᱭᱟᱵᱚᱱ᱾ ᱟᱞᱮ ᱵᱟᱠᱷᱟᱱ ᱱᱚᱝᱠᱟ ᱨᱟᱹᱜᱤ ᱠᱟᱱᱟ ᱱᱤᱛᱚᱜ ᱫᱚ, ᱢᱟᱱᱮ ᱚᱠᱚᱭ ᱠᱚ ᱵᱤᱫ ᱟᱠᱟᱫ ᱠᱚ, ᱩᱱᱠᱩ ᱜᱮ ᱱᱤᱛᱚᱜ ᱯᱩᱨᱟᱹ ᱥᱮᱸᱫᱽᱨᱟ ᱦᱩᱭᱩᱜᱼᱟ᱾ ᱟᱫᱚ ᱵᱟᱠᱷᱟᱱ ᱵᱟᱝ ᱜᱟᱱᱚᱜᱼᱟ᱾ ᱡᱩᱫᱤ ᱱᱚᱣᱟ ᱵᱟᱠᱚ ᱚᱪᱚᱜᱟ, ᱛᱚᱠᱷᱚᱱ ᱫᱚ ᱱᱚᱰᱮ ᱯᱩᱨᱟᱹ ᱟᱜᱼᱥᱟᱨ ᱥᱟᱵ ᱠᱟᱛᱮ ᱯᱩᱨᱟᱹ ᱢᱟᱱᱮ ᱞᱟᱹᱲᱦᱟᱹᱭ ᱦᱩᱭᱩᱜᱼᱟ, ᱢᱟᱭᱟᱢ ᱜᱮ ᱡᱚᱨᱚᱜᱼᱟ᱾ ᱟᱵᱚᱭᱤᱡ ᱦᱚᱲ ᱜᱮ ᱡᱟᱦᱟᱸ ᱞᱮᱠᱟ ᱟᱵᱚᱭ ᱰᱟᱸᱰᱚᱢ ᱟᱠᱟᱫ ᱵᱚᱱᱟ, ᱚᱱᱟ ᱠᱷᱟᱹᱛᱤᱨ ᱛᱮ ᱛᱮᱦᱮᱧ ᱰᱟᱸᱰᱚᱢ ᱠᱟᱱ ᱯᱷᱚᱞ ᱨᱮ ᱛᱮᱦᱮᱧ ᱢᱤᱫᱴᱤᱡ ᱦᱟᱯᱲᱟᱢ ᱦᱚᱲ ᱱᱚᱰᱮ ᱵᱮᱱ ᱠᱩᱞᱤᱭᱮ ᱠᱟᱱᱟ᱾ ᱛᱚ ᱜᱚᱢᱠᱮ, ᱡᱟᱦᱟᱸ ᱞᱮᱠᱟ ᱱᱚᱰᱮ ᱠᱚ ᱵᱤᱫ ᱠᱮᱜᱼᱟ ᱱᱚᱣᱟ, ᱛᱚ ᱟᱹᱵᱤᱱ ᱪᱮᱫ ᱵᱤᱱ ᱞᱟᱹᱭᱟ? ᱟᱹᱵᱤᱱ ᱢᱤᱫᱴᱤᱡ ᱯᱩᱨᱩᱫᱷᱩᱞ ᱦᱤᱥᱟᱹᱵ ᱛᱮ ᱟᱹᱵᱤᱱ ᱪᱮᱫ ᱵᱤᱱ ᱞᱟᱹᱭᱟ? ᱟᱹᱞᱤᱧ ᱫᱚᱞᱤᱧ ᱢᱮᱱᱟ ᱡᱮ ᱵᱤᱱᱟᱹ ᱯᱚᱨᱟᱢᱚᱨᱥᱚ ᱛᱮ, ᱵᱤᱱᱟᱹ ᱠᱩᱠᱞᱤ ᱛᱮᱠᱚ ᱵᱤᱫ ᱟᱠᱟᱫᱼᱟ, ᱚᱱᱟ ᱫᱚ ᱟᱹᱰᱤ ᱢᱟᱨᱟᱝ ᱚᱯᱚᱨᱟᱫᱷ᱾ ᱢᱮᱱ ᱫᱚ ᱦᱩᱭᱩᱜ ᱠᱟᱱᱟ ᱠᱚ ᱚᱴᱟᱝ ᱥᱟᱠᱟᱢ ᱩᱱᱠᱩ ᱫᱚ᱾ ᱢᱤᱫᱴᱟᱝ ᱥᱤᱢᱲᱤ ᱯᱟᱲ ᱯᱟᱦᱟᱲ ᱪᱷᱟᱴᱠᱟ ᱠᱟᱛᱮ ᱵᱟᱥᱟ ᱢᱟᱥᱮ ᱜᱮ ᱧᱮᱞ ᱢᱮ᱾ ᱵᱤᱱᱟᱹ ᱥᱚᱥᱛᱨᱚ ᱛᱮ᱾ ᱱᱤᱛᱚᱜ ᱜᱩᱞᱤ ᱵᱚᱱᱫᱩᱠ ᱛᱮ ᱵᱤᱨ ᱠᱩᱞ ᱪᱟᱞᱟᱱ ᱠᱚ ᱵᱟᱜᱟᱣ ᱠᱟᱱᱟ, ᱱᱩᱠᱩ ᱱᱚᱣᱟ ᱠᱚᱨᱮ ᱠᱚ ᱵᱟᱥᱟ ᱨᱮᱸᱜᱮᱡᱚᱜᱼᱟ᱾ ᱟᱵᱚᱣᱟᱜ ᱦᱩᱭᱩᱜ ᱠᱟᱱᱟ ᱪᱚᱨᱟ ᱵᱚᱦᱤ ᱛᱟᱞᱮ᱾ ᱛᱮᱦᱮᱧ ᱟᱵᱚ ᱛᱚ ᱠᱨᱤᱥᱤ ᱡᱤᱵᱤ ᱦᱚᱲ ᱠᱟᱱᱟ ᱵᱚᱱ, ᱟᱨᱟᱜ ᱰᱟᱝᱨᱟ ᱞᱟᱜᱟ ᱠᱟᱛᱮ ᱵᱚ ᱦᱤᱡᱩᱜᱼᱟ, ᱱᱚᱰᱮ ᱡᱤᱨᱟᱹᱣ ᱧᱚᱜ ᱠᱟᱛᱮ ᱦᱚᱭᱛᱳ ᱵᱚᱱ ᱤᱫᱤ ᱠᱚᱣᱟ᱾ ᱢᱮᱱᱠᱷᱟᱱ ᱫᱷᱚᱨᱚᱢ ᱫᱮᱭᱟ ᱠᱟᱛᱮ ᱱᱚᱣᱟ ᱡᱟᱭᱜᱟ ᱟᱵᱚᱨᱮᱱ ᱢᱮᱱᱟᱜ ᱠᱚᱣᱟ, ᱦᱚᱲ ᱱᱚᱰᱮ ᱠᱷᱚᱱ ᱪᱮᱛᱟᱱ ᱨᱮᱠᱚ ᱢᱮᱱᱟ, "ᱤᱧ ᱫᱚ ᱱᱚᱣᱟ ᱠᱟᱹᱱᱟᱹᱧ᱾" ᱱᱩᱠᱩ ᱫᱚ ᱮᱠᱷᱮᱱ ᱪᱟᱴᱚᱜ ᱥᱮᱛᱟ ᱠᱟᱱᱟ ᱠᱚ, ᱟᱹᱭᱴᱷᱟᱹ ᱪᱟᱴᱚᱜ ᱥᱮᱛᱟ᱾ ᱜᱚᱢᱠᱮ, ᱱᱚᱰᱮ ᱞᱟᱹᱭᱟ, ᱱᱚᱰᱮ ᱰᱟᱝᱨᱤ ᱢᱮᱨᱚᱢ ᱜᱟᱹᱭ ᱠᱟᱰᱟ ᱠᱚ ᱟᱹᱛᱤᱧᱟ᱾ ᱦᱮᱸ, ᱜᱟᱹᱭ ᱠᱟᱰᱟ ᱠᱚ ᱟᱹᱛᱤᱧᱟ, ᱥᱚᱨᱵᱚᱥᱟ ᱟᱠᱚ ᱨᱮᱱ ᱠᱚ ᱟᱹᱛᱤᱧᱟ, ᱟᱨ ᱥᱚᱨᱵᱚᱥᱟ ᱡᱟᱭᱜᱟ ᱜᱳᱪᱚᱨ ᱡᱟᱭᱜᱟ ᱠᱚ ᱢᱮᱛᱟᱜᱼᱟ᱾ ᱜᱳᱪᱚᱨ ᱫᱚ ᱱᱚᱣᱟ ᱚᱠᱚᱭ ᱫᱟᱱᱚ ᱟᱠᱟᱫ ᱚᱠᱚᱭ? ᱱᱚᱰᱮ ᱜᱟᱱᱫᱷᱤ ᱯᱩᱲᱤᱭᱟ ᱢᱮᱱᱛᱮ ᱢᱤᱫᱴᱮᱱ ᱥᱚᱵᱷᱟ ᱦᱩᱭ ᱞᱮᱱᱟ ᱱᱚᱰᱮ᱾ ᱚᱱᱟ ᱟᱢᱚᱞ ᱨᱮᱭᱟᱜ ᱠᱟᱛᱷᱟ, ᱜᱟᱱᱫᱷᱤ ᱥᱚᱨᱠᱟᱨ ᱢᱤᱫᱴᱮᱱ ᱚᱱᱠᱟ ᱜᱟᱱᱫᱷᱤ ᱨᱩᱯ ᱠᱚ ᱫᱚᱦᱚᱭ ᱢᱟ, ᱵᱟᱠᱷᱟᱱ ᱫᱚ ᱥᱮᱸᱜᱮᱞ ᱥᱟᱞᱟᱜ ᱤᱧ ᱟᱲᱟᱜᱟ, ᱤᱧ ᱫᱚᱧ ᱤᱫᱽᱨᱟᱹ ᱪᱟᱵᱟ ᱟᱠᱟᱱᱟ᱾ ᱜᱚᱢᱠᱮ, ᱱᱚᱰᱮ ᱡᱟᱦᱟᱸᱭ ᱱᱟᱜ ᱥᱚᱨᱯᱚᱧᱪ ᱩᱱᱤ ᱥᱟᱱᱛᱟᱲ ᱠᱟᱱᱟᱭ, ᱢᱮᱱᱠᱷᱟᱱ ᱥᱟᱱᱛᱟᱲ ᱜᱮ ᱥᱟᱱᱛᱟᱲ ᱛᱟᱲᱟ ᱵᱟᱹᱱᱩᱜ ᱮᱱᱛᱮ᱾ ᱚᱱᱮ ᱵᱟᱠᱚ ᱢᱮᱱᱟ, ᱛᱟᱲᱟ ᱯᱚᱲᱮ ᱢᱚᱭᱥᱟ ᱢᱟᱞᱟ, ᱜᱟᱥᱟ ᱢᱟᱞᱟ ᱠᱮᱢᱛᱤ᱾ ᱟᱫᱚ ᱱᱟᱦᱟᱜ ᱱᱟᱦᱟᱜ ᱠᱷᱟᱹᱞᱤ ᱞᱚᱞᱚᱜ ᱠᱟᱱ ᱛᱤᱧᱟᱹ᱾ ᱛᱮᱱᱚ ᱱᱚᱣᱟ ᱦᱩᱭᱱᱟ, ᱤᱧ ᱧᱮᱞ ᱧᱮᱞ ᱛᱮ 1943 ᱛᱤᱧ ᱡᱚᱱᱢᱚ, ᱱᱤᱛᱚᱜ 2000, ᱛᱟᱦᱚᱞᱮ ᱵᱨᱤᱴᱤᱥ ᱥᱟᱨᱮᱡ ᱠᱟᱹᱱᱟᱹᱧ᱾ 4 ᱥᱮᱨᱢᱟ ᱯᱚᱨᱮ ᱥᱟᱫᱷᱤᱱ ᱮᱱᱟ᱾ ᱱᱚᱰᱮ ᱥᱚᱵᱷᱟ ᱞᱮᱫᱼᱟ ᱠᱚ, ᱵᱚᱦᱚᱜ ᱛᱮᱠᱚ ᱛᱤᱸᱜᱩᱭᱮᱱᱟ᱾ ᱚᱱᱟ ᱨᱮᱭᱟᱜ ᱯᱨᱚᱢᱟᱱ ᱱᱩᱠᱩ ᱠᱚ ᱛᱤᱥ ᱠᱚ ᱞᱟᱹᱭ ᱫᱟᱲᱮᱭᱟᱜᱼᱟ? ᱵᱮᱠᱮᱨ ᱩᱛᱟᱹᱨ ᱨᱮ ᱢᱚᱱᱮ ᱠᱚ ᱱᱩᱠᱩᱣᱟᱜ ᱤᱭᱟᱹ ᱠᱚ ᱫᱮᱠᱷᱟᱣᱮᱫ᱾ ᱤᱧ ᱫᱚ ᱞᱚᱞᱚ ᱞᱮᱱᱠᱷᱟᱱ ᱟᱹᱰᱤ ᱮᱴᱟᱜ ᱥᱮᱱ ᱤᱧ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱤᱛᱚᱜ ᱯᱩᱨᱩᱫᱷᱩᱞ ᱛᱟᱠᱚ ᱦᱚᱸ ᱡᱟᱦᱟᱸ ᱞᱮᱠᱟ ᱢᱮᱱᱟᱜ ᱠᱚ, ᱩᱱᱠᱩᱣᱟᱜ ᱦᱚᱲᱢᱚ ᱠᱷᱚᱱᱟᱜ ᱱᱤᱛᱚᱜ ᱢᱟᱭᱟᱢ ᱞᱚᱞᱚᱜ ᱠᱟᱱ ᱛᱟᱠᱚᱣᱟ᱾ ᱢᱮᱱᱠᱷᱟᱱ ᱟᱹᱰᱤ ᱜᱟᱱ ᱨᱟᱹᱜᱤ ᱥᱚᱫᱚᱨᱚᱜ ᱠᱟᱱᱟ᱾ ᱡᱟᱦᱟᱸ ᱞᱮᱠᱟ ᱱᱚᱰᱮ ᱢᱤᱫᱴᱤᱡ ᱜᱩᱨᱩᱪᱚᱨ ᱡᱟᱭᱜᱟ ᱨᱮ ᱢᱤᱫᱴᱤᱡ ᱚᱵᱮᱱᱤᱭᱚᱢ ᱵᱷᱟᱵᱽ ᱛᱮ ᱱᱚᱰᱮ ᱢᱤᱫᱴᱤᱡ ᱢᱚᱱᱫᱤᱨ ᱠᱚ ᱛᱮᱭᱟᱨᱮᱜᱼᱟ᱾ ᱢᱟ ᱛᱚᱵᱮ ᱥᱟᱱᱟᱢ ᱠᱚ ᱡᱚᱦᱟᱨ᱾ ᱵᱮᱱᱤᱭᱚᱢ ᱫᱷᱟᱨᱟ ᱚᱱᱮᱧ ᱞᱟᱹᱭ ᱠᱮᱫ, ᱚᱲᱟᱜ ᱥᱮᱛᱟ ᱠᱩᱞᱮ᱾ ᱱᱚᱣᱟ ᱯᱩᱨᱤᱱᱫᱟ ᱯᱚᱧᱪᱟᱭᱮᱛ ᱨᱮ ᱱᱚᱰᱮ ᱥᱚᱨᱯᱚᱧᱪ ᱜᱚᱢᱠᱮ ᱛᱟᱹᱠᱤᱱ ᱢᱮᱱᱟᱜ ᱠᱤᱱᱟ, ᱛᱚ ᱩᱱᱠᱤᱱ ᱴᱷᱮᱱ ᱵᱚᱱ ᱥᱮᱴᱮᱨ ᱟᱠᱟᱱᱟ ᱛᱮᱦᱮᱧ, ᱡᱟᱦᱟᱸ ᱫᱚ ᱱᱟᱜ ᱚᱸᱰᱮ ᱢᱩᱱᱫᱽᱨᱤ ᱚᱠᱟ ᱦᱩᱭᱩᱜ ᱠᱟᱱ ᱛᱟᱦᱮᱸᱫ, ᱚᱸᱰᱮ ᱡᱟᱦᱟᱸ ᱞᱮᱠᱟ ᱠᱚ ᱞᱟᱹᱭᱮᱫ ᱛᱟᱦᱮᱸᱫ, ᱟᱨ ᱟᱹᱠᱤᱱᱟᱜ ᱢᱚᱪᱟ ᱠᱷᱚᱱᱟᱜ ᱵᱚᱱ ᱚᱲᱮ ᱨᱟᱯᱟᱡ ᱠᱟᱛᱷᱟ ᱵᱚᱱ ᱟᱸᱡᱚᱢᱟ, ᱡᱟᱦᱟᱸ ᱞᱮᱠᱟ ᱪᱮᱫ ᱠᱤᱱ ᱞᱟᱹᱭᱮᱫᱼᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ᱾ ᱪᱳᱭᱛᱚᱱᱭᱚ ᱦᱮᱢᱵᱨᱚᱢ, ᱯᱩᱨᱤᱱᱫᱟ ᱜᱨᱟᱢ ᱯᱚᱧᱪᱟᱭᱮᱛ ᱨᱤᱱᱤᱡ ᱥᱚᱨᱯᱚᱧᱪ᱾ ᱡᱟᱠ, ᱚᱱᱟ ᱫᱚ ᱦᱩᱭᱱᱟ ᱵᱳᱫᱷᱚᱭ 3 ᱵᱚᱨᱥᱚ ᱯᱟᱠᱷᱟᱯᱟᱠᱷᱤ ᱦᱩᱭᱱᱟ᱾ ᱦᱚᱱᱩᱢᱟᱱ ᱟᱡᱟᱜ ᱡᱟᱦᱟᱸ ᱟᱛᱢᱟ ᱥᱮᱱᱟᱜ ᱡᱟᱦᱟᱱᱟᱜ ᱠᱚ ᱟᱹᱜᱩᱭᱟ, ᱚᱱᱟ ᱠᱚᱫᱚ ᱟᱹᱜᱩ ᱟᱠᱟᱫ ᱠᱚ, ᱛᱟᱨ ᱵᱚᱸᱜᱟ ᱦᱚᱸᱠᱚ ᱟᱹᱜᱩ ᱟᱠᱟᱫᱮᱭᱟ᱾ ᱛᱟᱨ ᱚᱱᱟ ᱢᱟᱲᱟᱝ ᱨᱮ ᱫᱷᱤᱨᱤ ᱠᱚ, ᱵᱟᱹᱞᱤ ᱠᱚ ᱟᱹᱜᱩ ᱞᱮᱫᱼᱟ ᱢᱚᱱᱫᱤᱨ ᱵᱮᱱᱟᱣ ᱵᱟᱠᱷᱨᱟ᱾ ᱡᱟᱠ, ᱚᱱᱟ ᱪᱮᱫ ᱠᱚ ᱮᱴᱠᱮᱴᱚᱬᱮ ᱠᱟᱱᱟ, ᱚᱱᱟ ᱫᱚ ᱟᱹᱛᱩ ᱴᱚᱞᱟ ᱦᱚᱲ ᱜᱮ ᱱᱟᱜ ᱡᱟᱹᱥᱛᱤ ᱠᱚ ᱵᱟᱲᱟᱭᱟ᱾ ᱚᱸᱰᱮ ᱵᱟᱠᱚ ᱢᱚᱛᱚ ᱞᱮᱠᱷᱟᱱ ᱥᱚᱨᱯᱚᱧᱪ ᱦᱚᱸ ᱟᱹᱞᱤᱧ ᱪᱮᱫ ᱦᱚᱸ ᱵᱟᱹᱞᱤᱧ ᱪᱤᱠᱟᱹ ᱫᱟᱲᱮᱭᱟᱜᱼᱟ ᱟᱹᱛᱩ ᱤᱫᱤ ᱠᱟᱛᱮ᱾ ᱟᱫᱚ ᱜᱚᱢᱠᱮ, ᱱᱚᱰᱮᱱᱟᱜ ᱠᱟᱛᱷᱟ ᱚᱱᱟ ᱡᱟᱦᱟᱸ ᱞᱮᱠᱟ ᱵᱟᱲᱟᱭᱚᱜ ᱠᱟᱱᱟ, ᱱᱤᱭᱟᱹ ᱫᱷᱟᱣ ᱟᱹᱵᱤᱱᱟᱜ ᱦᱚᱛᱮ ᱛᱮᱜᱮ ᱪᱮᱫ ᱞᱮᱠᱟ ᱚᱸᱰᱮ ᱟᱨᱦᱚᱸ ᱫᱩᱥᱨᱟ ᱵᱚᱸᱜᱟ ᱵᱩᱨᱩ ᱦᱩᱭ ᱠᱟᱱᱟ ᱟᱨ ᱪᱮᱫ ᱞᱮᱠᱟ ᱯᱚᱛᱠᱟ ᱠᱚ? ᱚᱱᱟ ᱢᱟ ᱚᱠᱚᱭ ᱵᱟᱹᱞᱤᱧ ᱧᱮᱞ ᱟᱠᱟᱫ ᱛᱟᱦᱮᱸ, ᱟᱹᱞᱤᱧᱟᱜ ᱱᱚᱞᱮᱡᱽ ᱨᱮ ᱵᱟᱹᱪᱩᱜᱼᱟ᱾ ᱟᱹᱵᱤᱱ ᱜᱮ ᱱᱟᱦᱟᱜ ᱵᱤᱱ ᱵᱤᱫ ᱟᱠᱟᱫᱼᱟ ᱢᱮᱱᱛᱮ ᱠᱚ ᱞᱟᱹᱭᱮᱫᱼᱟ᱾ ᱵᱟᱝ ᱠᱟᱛᱷᱟ, ᱟᱹᱞᱤᱧ ᱠᱚᱫᱚ ᱵᱟᱹᱞᱤᱧ ᱵᱤᱫ ᱟᱠᱟᱫᱼᱟ᱾ ᱟᱹᱞᱤᱧ ᱫᱚ ᱚᱠᱟ ᱞᱮᱠᱟ ᱨᱮᱞᱤᱧ ᱵᱤᱫᱟ? ᱟᱹᱞᱤᱧ ᱫᱚ ᱵᱟᱹᱞᱤᱧ ᱵᱤᱫ ᱫᱟᱲᱮᱭᱟᱜ ᱫᱚ᱾ ᱛᱚ ᱚᱸᱰᱮ ᱡᱟᱦᱟᱸ ᱛᱤᱱᱟᱹᱜ ᱜᱟᱱ ᱦᱚᱲ ᱪᱚᱠᱚ ᱧᱮᱞ ᱟᱠᱟᱫ ᱵᱤᱱᱟ ᱠᱚ, ᱢᱟᱱᱮ ᱩᱱᱤ ᱥᱚᱨᱯᱚᱧᱪ ᱦᱮᱡ ᱠᱟᱛᱮ ᱱᱚᱣᱟ ᱟᱨᱚ ᱫᱩᱥᱨᱟᱹ ᱛᱮ ᱟᱨᱦᱚᱸ ᱵᱚᱸᱜᱟ ᱵᱩᱨᱩ ᱟᱠᱟᱫ ᱢᱮᱱᱛᱮ ᱠᱚ ᱞᱟᱹᱭᱟ, ᱟᱨ ᱱᱚᱰᱮ ᱩᱱᱤ ᱥᱚᱨᱯᱚᱧᱪ ᱜᱮ ᱦᱟᱸᱜ ᱛᱮᱭᱟᱨᱟ ᱢᱮᱱᱛᱮ ᱠᱚ ᱞᱟᱹᱭᱟ᱾ ᱵᱟᱝᱜᱮ, ᱚᱱᱠᱟ ᱫᱚ ᱵᱟᱹᱞᱤᱧ, ᱚᱠᱟᱨᱮ ᱵᱟᱹᱞᱤᱧ ᱤᱭᱟᱹ ᱟᱠᱟᱫᱼᱟ, ᱯᱚᱛᱠᱟ ᱠᱚ ᱵᱟᱹᱞᱤᱧ ᱵᱤᱫ ᱟᱠᱟᱫᱼᱟ᱾ ᱟᱹᱵᱤᱱ ᱪᱮᱫ ᱵᱤᱱ ᱞᱟᱹᱭᱟ? ᱛᱚ ᱢᱤᱫᱴᱤᱡ ᱥᱟᱱᱛᱟᱲ ᱴᱚᱞᱟ ᱵᱷᱤᱛᱤᱨ ᱨᱮ ᱢᱤᱫᱴᱤᱡ ᱢᱚᱱᱫᱤᱨ, ᱦᱚᱱᱩᱢᱟᱱ ᱢᱚᱱᱫᱤᱨ ᱦᱩᱭᱩᱜ ᱢᱟ ᱢᱮᱱᱛᱮ᱾ ᱵᱟᱝ, ᱚᱱᱟ ᱫᱚ ᱟᱹᱛᱩ ᱦᱚᱲ ᱴᱷᱮᱱ ᱠᱟᱛᱷᱟ᱾ ᱟᱹᱛᱩ ᱦᱚᱲ ᱵᱟᱝᱠᱚ ᱪᱟᱦᱟᱣᱟ᱾ ᱟᱹᱛᱩ ᱦᱚᱲ ᱢᱟ ᱚᱠᱚᱭ ᱢᱮᱱ ᱠᱮᱫ ᱞᱮᱠᱟ ᱢᱤᱫᱴᱮᱱ ᱟᱹᱛᱩ ᱨᱮ ᱟᱹᱰᱤ ᱨᱚᱠᱚᱢ ᱡᱟᱹᱛᱤ ᱦᱚᱲ ᱢᱮᱱᱟᱜ ᱠᱚᱣᱟ᱾ ᱛᱮᱬᱚ ᱚᱱᱟ ᱫᱚ ᱦᱟᱸᱜ ᱛᱤᱱᱟᱹᱝ ᱡᱩᱠᱛᱤ ᱡᱩᱠᱛᱚ ᱡᱤᱱᱤᱥ ᱠᱟᱱᱟ, ᱚᱱᱟ ᱩᱱᱟᱹᱝ ᱵᱷᱤᱛᱤᱨ ᱛᱮ ᱱᱟᱦᱟᱜ ᱜᱟᱭᱤᱰᱞᱟᱭᱤᱱ ᱢᱟ ᱵᱟᱹᱞᱤᱧ ᱵᱟᱲᱟᱭᱟ᱾ ᱮᱠᱷᱮᱱ ᱥᱟᱱᱛᱟᱲ ᱥᱩᱢᱩᱝ ᱛᱮᱵᱚᱱ ᱢᱮᱱᱟ ᱡᱮ ᱱᱚᱣᱟ ᱵᱟᱭ ᱦᱩᱭ ᱫᱟᱲᱮᱭᱟᱜᱼᱟ᱾ ᱥᱟᱱᱛᱟᱲ ᱢᱟ ᱡᱚᱛᱚ ᱨᱚᱠᱚᱢ, ᱟᱵᱚ ᱢᱤᱫᱴᱮᱱ ᱥᱟᱱᱛᱟᱲ ᱥᱩᱢᱩᱝ ᱵᱟᱵᱚᱱ ᱛᱟᱦᱮᱱ ᱠᱟᱱᱟ, ᱢᱟᱦᱟᱛᱚ ᱠᱚ ᱛᱟᱦᱮᱱ ᱠᱟᱱᱟ, ᱪᱷᱟᱹᱛᱤᱠ ᱠᱚ ᱛᱟᱦᱮᱱ ᱠᱟᱱᱟ᱾ ᱢᱮᱱᱠᱷᱟᱱ ᱵᱤᱥᱛᱤ ᱠᱷᱚᱱ ᱞᱟᱹᱭ ᱞᱮᱠᱷᱟᱱ ᱫᱚ 98% ᱜᱟᱱ ᱥᱟᱱᱛᱟᱲ ᱠᱷᱟᱹᱞᱤ ᱢᱮᱱᱟᱜ ᱠᱚᱣᱟ᱾ ᱟᱨ ᱚᱱᱟ ᱦᱚᱸ ᱡᱟᱦᱟᱸ ᱨᱮ ᱚᱠᱟᱨᱮ ᱢᱚᱱᱫᱤᱨ ᱦᱩᱭᱩᱜ ᱠᱟᱱᱟ, ᱚᱱᱟ ᱦᱚᱸ ᱜᱩᱨᱩᱪᱚᱨ ᱡᱟᱭᱜᱟ ᱠᱟᱱᱟ, ᱚᱱᱟᱵᱟᱫᱤ ᱵᱟᱝ ᱠᱟᱱᱟ ᱥᱮ ᱚᱠᱟ ᱴᱤᱠᱚᱴ ᱞᱮᱱᱰ ᱦᱚᱸ ᱵᱟᱝ ᱠᱟᱱᱟ᱾ ᱢᱤᱫᱴᱤᱡ ᱢᱚᱱᱫᱤᱨ ᱦᱩᱭᱩᱜᱼᱟ ᱠᱷᱟᱱ ᱡᱟᱦᱟᱸ ᱞᱮᱠᱟ ᱢᱤᱫᱴᱤᱡ ᱜᱨᱟᱢ ᱥᱚᱵᱷᱟ ᱨᱮ ᱡᱟᱦᱟᱸ ᱠᱚ ᱯᱟᱥᱟ, ᱚᱱᱟ ᱤᱱᱟᱹ ᱠᱷᱟᱱ ᱫᱚ ᱢᱤᱫᱴᱤᱡ ᱦᱩᱭ ᱫᱟᱲᱮᱭᱟᱜᱼᱟ, ᱢᱮᱱᱠᱷᱟᱱ ᱜᱨᱟᱢ ᱥᱚᱵᱷᱟ ᱨᱮ ᱵᱟᱝ ᱠᱚ ᱯᱟᱥ ᱟᱠᱟᱫᱼᱟ, ᱛᱚ ᱢᱤᱫᱴᱤᱡ ᱚᱸᱰᱮ ᱦᱩᱭᱩᱜ ᱠᱟᱱᱟ᱾ ᱛᱚ ᱟᱹᱵᱤᱱᱟᱜ ᱩᱭᱦᱟᱹᱨ ᱛᱮ ᱪᱮᱫ ᱚᱱᱟ ᱦᱩᱭᱩᱜ ᱫᱚᱨᱠᱟᱨᱚᱜ? ᱚᱱᱠᱟ ᱵᱟᱝ ᱦᱩᱭ ᱟᱠᱟᱱᱟ ᱪᱮᱫ ᱦᱚᱸ, ᱜᱨᱟᱢ ᱥᱚᱵᱷᱟ ᱨᱮ ᱚᱱᱠᱟ ᱵᱟᱭ ᱯᱟᱥ ᱟᱠᱟᱱᱟ, ᱜᱨᱟᱢ ᱥᱚᱵᱷᱟ ᱨᱮ ᱵᱟᱹᱪᱩᱜ ᱛᱟᱞᱮᱭᱟ᱾ ᱛᱚ ᱵᱟᱝ ᱦᱩᱭᱩᱜ ᱫᱚᱨᱠᱟᱨ, ᱪᱮᱫ ᱢᱚᱱᱫᱤᱨ ᱦᱩᱭᱩᱜ ᱫᱚᱨᱠᱟᱨ ᱪᱮᱫ ᱞᱮᱠᱟ? ᱵᱟᱝᱟ, ᱚᱱᱟ ᱫᱚ ᱜᱨᱟᱢ ᱥᱚᱵᱷᱟ ᱯᱚᱨᱮ ᱟᱹᱛᱩ ᱨᱮᱱ ᱦᱚᱲ ᱡᱩᱫᱤ ᱠᱚ ᱥᱟᱯᱳᱨᱴᱟ ᱢᱮᱱᱠᱷᱟᱱ ᱫᱚ ᱚᱱᱟ ᱫᱚ ᱟᱠᱚ ᱪᱮᱛᱟᱱ ᱨᱮ ᱱᱤᱨᱵᱷᱚᱨᱟ᱾ ᱟᱞᱮ ᱥᱚᱨᱯᱚᱧᱪ ᱠᱟᱛᱮ ᱟᱠᱚ ᱤᱫᱤ ᱠᱟᱛᱮ ᱟᱞᱮ ᱥᱚᱨᱯᱚᱧᱪ᱾ ᱛᱚ ᱩᱱᱠᱩ ᱵᱟᱠᱚ ᱪᱟᱦᱟᱭ᱾ ᱛᱟᱨᱯᱚᱨᱮ ᱚᱱᱟ ᱟᱵᱤᱱᱟᱜ ᱩᱭᱦᱟᱹᱨ ᱪᱮᱫ? ᱦᱳᱭ᱾ ᱟᱹᱵᱤᱱ ᱢᱤᱫᱴᱤᱡ ᱥᱟᱱᱛᱟᱲ ᱠᱟᱱᱟ ᱵᱤᱱ, ᱛᱚ ᱟᱹᱵᱤᱱᱟᱜ ᱩᱭᱦᱟᱹᱨ ᱛᱮ ᱪᱮᱫ ᱚᱱᱟ ᱥᱟᱱᱛᱟᱲ ᱟᱹᱛᱩ ᱵᱷᱤᱛᱨᱤ ᱨᱮ ᱢᱚᱱᱫᱤᱨ ᱦᱩᱭᱩᱜ ᱢᱟ ᱢᱮᱱᱛᱮ ᱥᱮ ᱪᱮᱫ ᱞᱮᱠᱟ? ᱟᱹᱵᱤᱱᱟᱜ ᱩᱭᱦᱟᱹᱨ ᱪᱮᱫ? ᱟᱹᱵᱤᱱᱟᱜ ᱢᱤᱫᱴᱤᱡ ᱱᱤᱡᱮᱨᱟᱜ ᱢᱤᱫᱴᱤᱡ ᱵᱟᱝᱟ, ᱚᱱᱟ ᱢᱟ ᱢᱤᱫᱴᱟᱝ ᱟᱹᱛᱩ ᱠᱟᱱᱟ ᱥᱮ, ᱟᱹᱛᱩ ᱵᱷᱤᱛᱤᱨ ᱢᱟ ᱵᱟᱵᱚᱱ ᱢᱮᱱᱟ ᱱᱟᱜ᱾ ᱢᱤᱫᱴᱟᱝ ᱡᱮᱦᱮᱛᱩ ᱚᱱᱟ ᱢᱤᱫᱴᱟᱝ ᱟᱹᱛᱩ ᱢᱟᱱᱮ ᱡᱟᱦᱟᱸ ᱞᱮᱠᱟᱱ ᱡᱟᱹᱛᱤ ᱨᱮᱱ ᱦᱚᱲ ᱢᱮᱱᱟᱜ ᱠᱚᱣᱟ, ᱡᱚᱛᱚ ᱜᱮᱠᱚ ᱵᱩᱡᱷᱟᱹᱣᱟ᱾ ᱱᱚᱣᱟ ᱠᱟᱱᱟ᱾ ᱚᱱᱠᱟᱛᱮ ᱟᱹᱞᱤᱧᱟᱜ ᱢᱮᱱ ᱛᱮᱫᱚ ᱫᱷᱚᱨᱚ ᱢᱚᱱᱫᱤᱨ ᱠᱚᱦᱚᱸ ᱚᱱᱠᱟᱞᱤᱧ ᱧᱮᱞ ᱵᱟᱲᱟ ᱟᱠᱟᱫ ᱜᱮᱭᱟ ᱮᱴᱟᱜ ᱟᱹᱛᱩ ᱠᱚᱨᱮ ᱦᱚᱸ᱾ ᱫᱷᱚᱨᱚ ᱠᱷᱟᱹᱞᱤ ᱡᱮ ᱱᱟᱦᱟᱜ ᱚᱸᱰᱮ ᱥᱟᱱᱛᱟᱲ ᱠᱚ ᱛᱟᱦᱮᱸ ᱞᱮᱱᱠᱷᱟᱱ ᱢᱚᱱᱫᱤᱨ ᱵᱟᱭ ᱦᱩᱭ ᱫᱟᱲᱮᱭᱟᱜ ᱠᱟᱱᱟ, ᱥᱮ ᱚᱸᱰᱮ ᱪᱷᱟᱹᱛᱤᱠ ᱵᱟᱠᱚ ᱛᱟᱦᱮᱸ ᱞᱮᱱᱠᱷᱟᱱ ᱢᱚᱱᱫᱤᱨ ᱵᱟᱭ ᱦᱩᱭ ᱫᱟᱲᱮᱭᱟᱜ ᱠᱟᱱᱟ᱾ ᱚᱱᱠᱟ ᱠᱷᱟᱱ ᱢᱟ ᱥᱤᱵ ᱢᱚᱱᱫᱤᱨ ᱠᱚ ᱦᱟᱸᱰᱮ ᱱᱟᱰᱮ ᱵᱚᱱ ᱧᱮᱞ ᱵᱟᱲᱟ ᱟᱠᱟᱫ ᱜᱮᱭᱟ, ᱵᱮᱱᱟᱣ ᱵᱟᱲᱟ ᱟᱠᱟᱫ ᱜᱮᱭᱟ᱾ ᱩᱱᱠᱩ ᱯᱩᱨᱟᱹ ᱠᱚ ᱵᱤᱨᱳᱫᱷᱮᱜᱼᱟ᱾ ᱵᱤᱨᱳᱫᱷ ᱠᱷᱟᱱ ᱫᱚ ᱟᱹᱛᱩ ᱦᱚᱲ ᱠᱚ ᱵᱤᱨᱳᱫᱷ ᱠᱷᱟᱱ ᱫᱚ ᱟᱹᱞᱤᱧ ᱫᱚ ᱪᱮᱫ ᱦᱚᱸ ᱚᱱᱟ ᱨᱮᱫᱚ ᱤᱭᱟᱹ ᱫᱚᱞᱤᱧ ᱵᱟᱝ ᱚᱱᱟ ᱥᱟᱞᱟᱜ ᱫᱚ ᱱᱮᱱᱫᱟ ᱪᱮᱫ ᱦᱚᱸ ᱵᱟᱹᱱᱩᱜ ᱛᱟᱹᱞᱤᱧᱟ᱾ ᱟᱫᱚ ᱡᱩᱫᱤ ᱟᱹᱛᱩ ᱦᱚᱲ ᱠᱚ ᱢᱚᱛᱚᱭ ᱠᱷᱟᱱ ᱢᱟ ᱟᱹᱞᱤᱧ ᱢᱟ ᱥᱟᱯᱳᱨᱴ ᱛᱮᱜᱮ ᱦᱩᱭ ᱟᱹᱞᱤᱧᱟ᱾ ᱚᱱᱠᱟᱜ ᱠᱟᱱᱟ ᱡᱤᱱᱤᱥᱴᱟ᱾ ᱛᱚ ᱱᱚᱰᱮ ᱢᱤᱫᱴᱤᱡ ᱡᱟᱦᱟᱸ ᱞᱮᱠᱟ ᱵᱮᱱᱤᱭᱚᱢ, ᱡᱟᱦᱟᱸ ᱫᱚ ᱢᱤᱫᱴᱤᱡ ᱢᱚᱱᱫᱤᱨ ᱦᱩᱭᱩᱜ ᱠᱷᱟᱱ ᱪᱮᱫ ᱞᱮᱠᱟᱱᱟᱜ ᱴᱷᱟᱶ ᱨᱮ ᱢᱚᱱᱫᱤᱨ ᱦᱩᱭᱩᱜ ᱫᱚᱨᱠᱟᱨ? ᱟᱹᱵᱤᱱᱟᱜ ᱢᱚᱪᱟ ᱠᱷᱚᱱᱟᱜ ᱠᱟᱹᱴᱤᱡ ᱞᱤᱧ ᱟᱸᱡᱚᱢ ᱥᱟᱱᱟ᱾ ᱱᱚᱝᱠᱟ ᱢᱚᱱᱫᱤᱨ ᱠᱚᱢᱟ ᱡᱟᱦᱟᱸ ᱦᱩᱭ ᱵᱟᱲᱟ ᱟᱠᱟᱱᱟ, ᱱᱚᱝᱠᱟᱱ ᱚᱠᱚᱭ ᱢᱮᱱ ᱠᱮᱫ ᱞᱮᱠᱟ, ᱚᱠᱚᱭ ᱠᱚ ᱫᱟᱱᱚ ᱵᱟᱲᱟ ᱟᱠᱟᱫ, ᱚᱱᱟ ᱠᱚᱨᱮ ᱦᱩᱭ ᱟᱠᱟᱱ ᱜᱮᱭᱟ᱾ ᱢᱟᱱᱮ ᱡᱟᱭᱜᱟ ᱫᱟᱱ᱾ ᱦᱳᱭ, ᱡᱟᱭᱜᱟ ᱫᱟᱱ ᱵᱟᱞᱟ ᱠᱚ ᱦᱩᱭ ᱟᱠᱟᱱ ᱜᱮᱭᱟ᱾ ᱛᱟᱨᱯᱚᱨᱮ ᱩᱱᱟᱹᱝ ᱫᱚ ᱱᱟᱦᱟᱜ ᱟᱹᱞᱤᱧ ᱦᱚᱸ ᱴᱷᱤᱠ ᱫᱷᱟᱨᱟ ᱫᱚ ᱵᱟᱹᱞᱤᱧ ᱵᱟᱲᱟᱭᱟ᱾ ᱡᱟᱭᱦᱳᱠ, ᱢᱚᱱᱫᱤᱨ, ᱱᱤᱛᱚᱜ ᱢᱟ ᱚᱠᱟᱨᱮ ᱢᱚᱱᱫᱤᱨ ᱢᱮᱱᱟᱜᱼᱟ, ᱚᱱᱟ ᱢᱟ ᱚᱠᱟ ᱞᱮᱠᱟ ᱢᱮᱱ ᱠᱮᱫ ᱞᱮᱠᱟ ᱟᱹᱛᱩ ᱦᱚᱲᱟᱜ ᱡᱟᱭᱜᱟ ᱞᱮᱠᱟ ᱜᱮ ᱢᱮᱱᱟᱜᱼᱟ᱾ ᱡᱟᱦᱟᱸ ᱞᱮᱠᱟ ᱢᱚᱱᱫᱤᱨ ᱵᱮᱱ ᱧᱮᱞᱟ, ᱮᱴᱟᱜ ᱢᱚᱱᱫᱤᱨ ᱠᱚ ᱡᱟᱦᱟᱸ ᱠᱷᱟᱹᱞᱤ ᱦᱚᱱᱩᱢᱟᱱ ᱢᱚᱱᱫᱤᱨ ᱠᱟᱛᱷᱟ ᱦᱚᱸ ᱵᱟᱝ ᱠᱟᱱᱟ, ᱥᱤᱵ ᱢᱚᱱᱫᱤᱨ ᱠᱚ ᱢᱮᱱᱟᱜ ᱠᱚᱣᱟ, ᱢᱟᱛᱟᱱᱤ ᱢᱚᱱᱫᱤᱨ ᱠᱚ ᱢᱮᱱᱟᱜ ᱠᱚᱣᱟ, ᱟᱹᱰᱤ ᱨᱚᱠᱚᱢ ᱢᱚᱱᱫᱤᱨ ᱴᱷᱟᱹᱠᱩᱨ ᱠᱚ ᱢᱮᱱᱟᱜ ᱠᱚᱣᱟ᱾ ᱟᱵᱚ ᱥᱟᱱᱛᱟᱲ ᱠᱚᱣᱟᱜ ᱦᱚᱸ ᱢᱮᱱᱟᱜ ᱜᱮᱭᱟ, ᱟᱵᱚ ᱡᱟᱦᱮᱨ ᱯᱷᱟᱦᱮᱨ ᱡᱟᱦᱟᱸ ᱛᱤᱱᱟᱹᱜ ᱢᱮᱱᱟᱜ᱾ ᱟᱫᱚ ᱱᱚᱰᱮ ᱠᱷᱚᱱᱟᱜ ᱜᱮ ᱡᱟᱣᱨᱟ ᱡᱟᱦᱟᱸ ᱞᱮᱠᱟ ᱜᱚᱢᱠᱮ ᱱᱚᱣᱟ 8-9 ᱵᱚᱨᱥᱚ ᱦᱩᱭᱱᱟ, ᱱᱚᱣᱟ ᱱᱟᱦᱟᱜ ᱢᱤᱫᱴᱤᱡ ᱠᱚ ᱠᱚᱨᱟᱣ ᱞᱮᱫ ᱛᱟᱦᱮᱸᱫ, ᱵᱚᱱᱫ ᱞᱮᱱ ᱛᱟᱦᱮᱸᱫ᱾ ᱛᱚ ᱱᱤᱛᱚᱜ ᱟᱨᱦᱚᱸ ᱫᱩᱥᱨᱟᱹ ᱚᱠᱚᱭ ᱛᱟᱦᱮᱱᱟ ᱠᱚᱨᱟᱣ ᱠᱮᱜᱼᱟ? ᱢᱟᱱᱮ ᱫᱩᱥᱨᱟᱹ ᱚᱠᱚᱭ? ᱟᱹᱵᱤᱱ ᱫᱚ ᱵᱟᱠᱚ ᱵᱟᱲᱟᱭ ᱦᱚᱪᱚ ᱟᱠᱟᱫ ᱵᱤᱱᱟ? ᱟᱹᱞᱤᱧ ᱫᱚ ᱵᱟᱹᱞᱤᱧ ᱵᱟᱲᱟᱭ ᱟᱠᱟᱫ ᱠᱚᱣᱟ᱾ ᱢᱚᱴᱷᱮ ᱵᱟᱠᱚ ᱵᱟᱲᱟᱭ ᱦᱚᱪᱚ ᱟᱠᱟᱫ ᱵᱤᱱᱟ᱾ ᱟᱨ ᱛᱤᱱᱟᱹᱜ ᱜᱟᱱ ᱦᱚᱲ ᱠᱚ ᱞᱟᱹᱭᱮᱫᱼᱟ ᱵᱟᱝᱟ ᱟᱹᱵᱤᱱ ᱛᱟᱦᱮᱸ ᱠᱟᱛᱮ ᱜᱮ ᱚᱸᱰᱮ ᱚᱱᱟ ᱯᱚᱛᱠᱟ ᱠᱚᱯᱮ ᱟᱠᱟ ᱠᱮᱜᱼᱟ, ᱯᱩᱨᱟᱹ ᱵᱤᱫ ᱠᱟᱛᱮ ᱯᱮ ᱟᱠᱟ ᱠᱮᱜᱼᱟ ᱠᱚ ᱞᱟᱹᱭᱮᱫᱼᱟ᱾ ᱛᱤᱱᱟᱹᱜ ᱢᱟᱱᱮ ᱱᱮᱛᱟᱨ? ᱦᱳᱭ, ᱱᱮᱛᱟᱨ ᱦᱚᱸ ᱱᱟᱦᱟᱜ ᱪᱟᱞᱟᱣᱮᱱᱟ ᱨᱟᱢ ᱱᱚᱵᱚᱢ ᱱᱟᱦᱟᱜ 30/3/2023 ᱱᱟᱦᱟᱜ ᱪᱟᱞᱟᱣᱮᱱ ᱵᱟᱝ ᱜᱮ ᱛᱚ, ᱮᱱ ᱦᱤᱞᱳᱜ ᱫᱚ ᱟᱹᱞᱤᱧ ᱵᱟᱹᱞᱤᱧ ᱛᱟᱦᱮᱸ ᱠᱟᱱᱟ᱾ ᱪᱟᱞᱟᱣ ᱫᱚᱞᱤᱧ ᱪᱟᱞᱟᱣ ᱚᱱᱛᱮ, ᱠᱤᱱᱛᱩ ᱚᱱᱟ ᱨᱮᱫᱚ ᱥᱟᱢᱤᱞ ᱫᱚ ᱵᱟᱹᱞᱤᱧ ᱛᱟᱦᱮᱸ ᱠᱟᱱᱟ᱾ ᱱᱚᱣᱟ ᱫᱚ ᱟᱹᱵᱤᱱ ᱫᱚ ᱱᱚᱣᱟ ᱨᱮᱫᱚ ᱱᱤᱛᱚᱜ ᱦᱚᱸ ᱥᱟᱢᱤᱞ ᱵᱟᱹᱱᱩᱜ ᱵᱤᱱᱟ᱾ ᱟᱸᱡᱚᱢ ᱠᱮᱜᱼᱟ ᱯᱮ ᱡᱟᱦᱟᱸ ᱞᱮᱠᱟ ᱜᱚᱢᱠᱮ ᱛᱟᱹᱠᱤᱱ ᱞᱟᱹᱭ ᱠᱮᱜᱼᱟ, ᱡᱟᱦᱟᱸ ᱞᱮᱠᱟ ᱚᱸᱰᱮ ᱠᱚ ᱦᱚᱲ ᱡᱟᱦᱟᱸ ᱞᱮᱠᱟ ᱠᱚ ᱞᱟᱹᱭᱮᱫ ᱛᱟᱦᱮᱸᱫ, ᱛᱟᱦᱮᱸ ᱞᱮᱱ ᱛᱟᱦᱮᱸᱫ ᱠᱤᱱ, ᱢᱮᱱᱠᱷᱟᱱ ᱱᱩᱠᱤᱱ ᱜᱚᱢᱠᱮ ᱛᱟᱹᱠᱤᱱ ᱡᱟᱦᱟᱸ ᱥᱚᱨᱯᱚᱧᱪ ᱜᱚᱢᱠᱮ ᱛᱟᱹᱠᱤᱱ ᱞᱟᱹᱭ ᱠᱮᱜᱼᱟ, ᱢᱮᱱᱠᱷᱟᱱ ᱵᱟᱹᱠᱤᱱ ᱛᱟᱦᱮᱸ ᱞᱮᱱᱟ ᱢᱮᱱᱛᱮ ᱠᱤᱱ ᱞᱟᱹᱭᱮᱫ ᱛᱟᱦᱮᱸᱫ᱾ ᱢᱮᱱᱠᱷᱟᱱ ᱚᱱᱟ ᱥᱟᱞᱟᱜ ᱫᱚ ᱱᱩᱠᱤᱱᱟᱜ ᱥᱟᱹᱜᱟᱹᱭ ᱪᱮᱫ ᱦᱚᱸ ᱵᱟᱹᱱᱩᱜ ᱟᱹᱱᱤᱡ ᱢᱮᱱᱛᱮ ᱠᱤᱱ ᱞᱟᱹᱭᱮᱫ ᱛᱟᱦᱮᱸᱫ᱾ ᱟᱨᱦᱚᱸ ᱢᱩᱪᱟᱹᱫ ᱥᱮᱫ ᱠᱩᱠᱞᱤ ᱢᱤᱫᱴᱤᱡ ᱪᱟᱞᱟᱜᱼᱟ ᱜᱚᱢᱠᱮ, ᱡᱟᱦᱟᱸ ᱞᱮᱠᱟ ᱢᱤᱫᱴᱤᱡ ᱥᱟᱱᱛᱟᱲ ᱴᱚᱞᱟ ᱵᱷᱤᱛᱤᱨ ᱨᱮ ᱦᱩᱭᱩᱜ ᱠᱟᱱᱟ ᱢᱤᱫᱴᱤᱡ ᱢᱚᱱᱫᱤᱨ, ᱛᱚ ᱚᱸᱰᱮ ᱵᱟᱝ ᱠᱚ ᱪᱟᱦᱮᱸ, ᱛᱚ ᱡᱟᱦᱟᱸ ᱞᱮᱠᱟ ᱱᱤᱛᱚᱜ ᱡᱟᱦᱟᱸ ᱞᱮᱠᱟ ᱱᱚᱣᱟ ᱥᱟᱱᱛᱟᱲ ᱠᱚ ᱡᱟᱦᱟᱸ ᱛᱤᱱᱟᱹᱜ ᱱᱩᱠᱩ ᱢᱟᱱᱮ ᱫᱷᱚᱨᱢᱟᱱᱛᱤᱠᱚᱨᱚᱱ ᱠᱚ ᱞᱮᱠᱟ ᱦᱚᱸ ᱵᱩᱡᱷᱟᱹᱣ ᱜᱚᱫᱚᱜ ᱠᱟᱱᱟ᱾ ᱟᱵᱤᱱᱟᱜ ᱢᱚᱱᱮ ᱫᱚ ᱪᱮᱫ ᱵᱤᱱ ᱞᱟᱹᱭᱟ? ᱟᱹᱞᱤᱧ ᱫᱚ ᱥᱟᱱᱛᱟᱲ ᱫᱚ ᱪᱮᱫ ᱫᱷᱚᱨᱢᱟᱱᱛᱤᱠᱚᱨᱚᱱ ᱱᱤᱦᱟᱹᱛ ᱞᱟᱹᱠᱛᱤ ᱠᱟᱱᱟ? ᱵᱟᱝᱟ, ᱫᱷᱚᱨᱢᱟᱱᱛᱤᱠᱚᱨᱚᱱ ᱫᱚ ᱞᱟᱹᱠᱛᱤ ᱫᱚ ᱵᱟᱝ ᱠᱟᱱᱟ ᱛᱚ᱾ ᱱᱚᱣᱟ ᱢᱟ ᱡᱚᱛᱚ ᱨᱚᱠᱚᱢ ᱫᱷᱚᱨᱚᱢ, ᱚᱠᱚᱭ ᱪᱮᱫ ᱫᱷᱚᱨᱢᱚᱭ ᱦᱟᱛᱟᱣᱟ, ᱚᱱᱟ ᱨᱮ ᱪᱮᱫ ᱟᱵᱚ ᱢᱟᱱᱮ ᱢᱮᱱᱟᱜ ᱵᱚᱱᱟ? ᱟᱵᱚ ᱥᱟᱱᱛᱟᱲ ᱡᱮ ᱚᱠᱚᱭ ᱵᱚᱱ ᱠᱷᱨᱤᱥᱴᱟᱱᱚᱜ ᱠᱟᱱᱟ, ᱚᱠᱚᱭ ᱦᱟᱹᱱᱠᱩ ᱪᱤᱞᱤ ᱡᱟᱹᱛᱤᱜ ᱠᱟᱱᱟ ᱵᱚᱱ, ᱚᱱᱟ ᱥᱟᱞᱟᱜ ᱟᱵᱚ ᱢᱟ ᱱᱚᱰᱮ ᱟᱨᱦᱚᱸ ᱢᱤᱫᱴᱤᱡ ᱡᱟᱦᱮᱨ ᱢᱮᱱᱟᱜ ᱛᱟᱠᱚ, ᱩᱱᱠᱩᱣᱟᱜ ᱡᱟᱦᱮᱨ ᱢᱮᱱᱟᱜ ᱦᱚᱸ, ᱡᱟᱦᱮᱨ ᱢᱮᱱᱟᱜ ᱜᱮᱭᱟ, ᱚᱱᱟ ᱦᱚᱸᱛᱚ ᱵᱟᱹᱞᱤᱧ ᱢᱟᱱᱟᱭᱮᱫ ᱜᱮᱭᱟ᱾ ᱡᱟᱦᱮᱨ ᱢᱮᱱᱟᱜ ᱛᱟᱠᱚ, ᱚᱸᱰᱮ ᱢᱤᱫᱴᱤᱡ ᱢᱚᱱᱫᱤᱨ ᱦᱩᱭᱩᱜᱼᱟ, ᱛᱤᱱᱟᱹᱜ ᱡᱚᱛᱷᱟᱛ? ᱵᱟᱝᱟ, ᱡᱟᱦᱮᱨ ᱴᱷᱮᱱ ᱫᱷᱚᱨᱢᱟᱱᱛᱤᱠᱚᱨᱚᱱᱚᱜᱼᱟ ᱠᱚ ᱥᱮ ᱵᱟᱝ? ᱫᱷᱚᱨᱢᱟᱱᱛᱤᱠᱚᱨᱚᱱᱚᱜ ᱜᱮᱭᱟ ᱠᱚ᱾ ᱚᱱᱟ ᱫᱚ ᱧᱮᱞ ᱵᱤᱱ, ᱡᱟᱦᱮᱨ ᱴᱷᱮᱱ ᱢᱟ ᱚᱱᱟ ᱢᱚᱱᱫᱤᱨ ᱢᱟ ᱵᱟᱝ ᱵᱮᱱᱟᱣ ᱠᱟᱱᱟ᱾ ᱤᱧᱟᱹᱜ ᱵᱚᱫᱚᱞ᱾ ᱦᱳᱭ, ᱢᱤᱫᱴᱟᱝ ᱜᱚᱨᱟᱢ ᱨᱮ, ᱜᱚᱨᱟᱢ ᱨᱮᱢᱟ ᱟᱹᱰᱤ ᱜᱟᱱ ᱟᱵᱚ ᱜᱚᱨᱟᱢ ᱴᱷᱟᱹᱠᱩᱨ ᱦᱚᱸ ᱢᱮᱱᱟᱜ ᱠᱚᱜᱮᱭᱟ, ᱴᱷᱟᱹᱠᱨᱟᱹᱱ ᱴᱷᱟᱹᱠᱩᱨ ᱠᱚᱦᱚᱸ ᱢᱮᱱᱟᱜ ᱠᱚᱜᱮᱭᱟ᱾ ᱟᱹᱰᱤ ᱟᱹᱰᱤ ᱟᱭᱢᱟ ᱥᱟᱨᱦᱟᱣ ᱱᱩᱠᱤᱱ ᱜᱚᱢᱠᱮ ᱵᱚᱱ ᱴᱷᱮᱱ ᱠᱷᱚᱱᱟᱜ ᱠᱟᱛᱷᱟ ᱵᱚᱱ ᱟᱸᱡᱚᱢ ᱠᱮᱜᱼᱟ᱾